ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱟᱨ ᱱᱤᱛ ᱫᱚ ᱱᱚᱣᱟ ᱱᱟᱣᱟ ᱴᱚᱯᱤᱠ ᱟᱛᱮᱫ ᱞᱟᱭᱤᱵᱷ ᱠᱞᱟᱥ᱾ ᱱᱚᱣᱟ ᱞᱟᱭᱤᱵᱷ ᱠᱞᱟᱥ ᱫᱚ ᱦᱩᱭᱩᱜ ᱠᱟᱱᱟ ᱡᱮ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱡᱮ ᱨᱚᱱᱚᱲ ᱯᱟᱴ ᱨᱮᱱᱟᱜ ᱡᱟᱦᱟᱸ ᱯᱩᱛᱷᱤ ᱠᱚ ᱢᱮᱱᱟᱜ ᱟᱠᱟᱫᱟ ᱟᱵᱚᱣᱟᱜ WBSSC syllabus ᱨᱮ᱾ ᱛᱚ ᱱᱚᱰᱮ ᱯᱳᱭᱞᱳ ᱯᱩᱛᱷᱤ ᱡᱟᱦᱟᱸ ᱵᱚᱱ ᱧᱮᱞ ᱫᱟᱲᱮᱭᱟᱜ ᱠᱟᱱᱟ, ᱵᱷᱟᱥᱟ ᱵᱤᱜᱽᱜᱟᱱ, ᱰᱚᱠᱴᱚᱨ ᱵᱷᱳᱞᱟᱱᱟᱛᱷ ᱛᱤᱣᱟᱨᱤᱭᱟᱜ᱾ ᱱᱚᱣᱟ ᱰᱚᱠᱴᱚᱨ ᱵᱷᱳᱞᱟᱱᱟᱛᱷ ᱛᱤᱣᱟᱨᱤᱭᱟᱜ ᱡᱟᱦᱟᱸ ᱵᱷᱟᱥᱟ ᱵᱤᱜᱽᱜᱟᱱ, ᱩᱱᱤ ᱤᱫᱤ ᱠᱟᱛᱮ ᱠᱟᱹᱴᱤᱡ ᱩᱱᱤᱭᱟᱜ ᱩᱯᱨᱩᱢ ᱟᱨ ᱚᱱᱟ ᱯᱩᱛᱷᱤ ᱨᱮᱱᱟᱜ ᱡᱟᱦᱟᱸ ᱩᱯᱨᱩᱢ ᱮᱵᱚᱝ ᱚᱱᱟ ᱯᱩᱛᱷᱤ ᱚᱠᱟ ᱠᱚ ᱥᱟᱛᱟᱢ ᱪᱮᱛᱟᱱ, ᱵᱷᱟᱥᱟ ᱵᱤᱜᱽᱜᱟᱱ ᱨᱮᱱᱟᱜ, ᱢᱮᱱᱫᱚ ᱯᱟᱹᱨᱥᱤ ᱥᱟᱬᱮᱥ ᱨᱮᱱᱟᱜ ᱚᱠᱟ ᱠᱚ ᱥᱟᱛᱟᱢ ᱪᱮᱛᱟᱱ ᱨᱮ ᱱᱚᱣᱟ ᱯᱩᱛᱷᱤ ᱛᱟᱞᱟᱛᱮ ᱟᱵᱚ ᱵᱚᱱ ᱵᱟᱰᱟᱭ ᱫᱟᱲᱮᱭᱟᱜᱼᱟ᱾ ᱱᱚᱰᱮ ᱯᱳᱭᱞᱳ ᱨᱮᱜᱮ ᱵᱚᱱ ᱧᱮᱞ ᱮᱫᱟ ᱡᱮ ᱵᱷᱟᱥᱟ ᱵᱤᱜᱽᱜᱟᱱ ᱰᱚᱠᱴᱚᱨ ᱵᱷᱳᱞᱟᱱᱟᱛᱷ ᱛᱤᱣᱟᱨᱤᱭᱟᱜ, ᱦᱤᱱᱫᱤ ᱵᱷᱟᱥᱟ ᱵᱤᱜᱽᱜᱟᱱ ᱰᱚᱠᱴᱚᱨ ᱵᱷᱳᱞᱟᱱᱟᱛᱷ ᱛᱤᱣᱟᱨᱤ, ᱱᱚᱣᱟ ᱵᱨᱮᱠᱮᱴ ᱨᱮ ᱚᱞ ᱢᱮᱱᱟᱜ ᱟᱠᱟᱫᱟ᱾ ᱟᱨ ᱱᱚᱣᱟ ᱫᱚ ᱦᱤᱱᱫᱤ ᱯᱟᱹᱨᱥᱤ ᱨᱮᱱᱟᱜ, ᱢᱮᱱᱫᱚ ᱦᱤᱱᱫᱤ ᱵᱷᱟᱥᱟ ᱨᱮᱱᱟᱜ ᱮᱵᱚᱝ ᱦᱤᱱᱫᱤ ᱛᱮᱜᱮ ᱵᱷᱟᱥᱟ ᱵᱤᱜᱽᱜᱟᱱ ᱨᱮᱱᱟᱜ ᱥᱟᱛᱟᱢ ᱠᱚ ᱜᱟᱞᱢᱟᱨᱟᱣ ᱟᱠᱟᱱᱟ᱾ ᱱᱚᱰᱮ ᱵᱷᱳᱞᱟᱱᱟᱛᱷ ᱛᱤᱣᱟᱨᱤᱭᱟᱜ ᱩᱯᱨᱩᱢ ᱡᱮ ᱮᱠᱡᱚᱱ খ্যাতনামা ভাষাবিজ্ঞানী ও হিন্দি সাহিত্যের গবেষক। ᱦᱮᱸ, ᱛᱟᱨᱯᱚᱨᱮ ᱵᱚᱱ ᱵᱟᱰᱟᱭ ᱫᱟᱲᱮᱭᱟᱜ ᱠᱟᱱᱟ, তিনি বহু গুরুত্বপূর্ণ রচনা, গ্রন্থ রচনা করেছেন, যে ভাষাবিজ্ঞান, ভাষা, হিন্দি ভাষার গঠন, ভারতের ভাষা পরিবার ইত্যাদি বিষয়ে। ᱛᱟᱨᱯᱚᱨᱮ ᱵᱚᱱ ᱵᱟᱰᱟᱭ ᱫᱟᱲᱮᱭᱟᱜ ᱠᱟᱱᱟ ᱡᱮ ᱵᱷᱟᱥᱟ ᱵᱤᱜᱽᱜᱟᱱ ᱛᱟᱨ ᱚᱱᱱᱚᱛᱚᱢ ᱵᱤᱠᱠᱷᱟᱛᱚ ᱜᱨᱚᱱᱛᱷᱚ, ᱡᱮᱠᱷᱟᱱᱮ ᱵᱷᱟᱥᱟᱨ ᱩৎᱯᱚᱛᱛᱤ, ᱜᱚᱴᱷᱚᱱ, ᱵᱤᱠᱟᱥ, ধ্বনি বিজ্ঞান, রূপ বিজ্ঞান, বাক্য বিন্যাস, অর্থ বিজ্ঞান, সমাজের সঙ্গে ভাষার সম্পর্ক ইত্যাদি বিষয়ের সহজ ভাষায় বিশ্লেষণ করেছেন। ᱛᱟᱦᱞᱮ ᱱᱚᱣᱟ ᱞᱮᱠᱟᱛᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱰᱚᱠᱴᱚᱨ ᱵᱷᱳᱞᱟᱱᱟᱛᱷ ᱛᱤᱣᱟᱨᱤ ᱫᱚ ᱢᱤᱫᱴᱟᱝ ᱧᱩᱛᱩᱢᱟᱱ ᱯᱟᱹᱨᱥᱤ ᱥᱟᱬᱮᱥᱤᱭᱟᱹ ᱠᱟᱱᱟᱭ ᱟᱨ ᱦᱤᱱᱫᱤ ᱥᱟᱶᱦᱮᱫ ᱨᱮᱱ ᱠᱷᱚᱸᱫᱽᱨᱚᱱᱤᱭᱟᱹ ᱦᱚᱸ ᱠᱟᱱᱟᱭ᱾ ᱩᱱᱤᱭᱟᱜ ᱡᱟᱦᱟᱸ ᱜᱩᱨᱩᱛᱛᱚᱯᱩᱨᱱᱚ ᱢᱮᱱᱫᱚ ᱧᱩᱛᱩᱢᱟᱱᱟᱜ ᱡᱟᱦᱟᱸ ᱥᱟᱶᱦᱮᱫ ᱮ ᱪᱟᱨᱪᱟᱣ ᱟᱠᱟᱫᱟ ᱵᱷᱟᱥᱟ ᱵᱤᱜᱽᱜᱟᱱ ᱤᱫᱤ ᱠᱟᱛᱮᱫ, ᱦᱤᱱᱫᱤ ᱯᱟᱹᱨᱥᱤ ᱨᱮᱱᱟᱜ ᱜᱚᱲᱦᱚᱱ ᱟᱨ ᱚᱱᱟ ᱥᱟᱶ ᱛᱮᱜᱮ ᱵᱷᱟᱨᱚᱛ ᱨᱮᱱᱟᱜ ᱡᱟᱦᱟᱸ ᱯᱟᱹᱨᱥᱤ ᱜᱷᱟᱨᱚᱸᱡᱽ, ᱚᱱᱟ ᱤᱫᱤ ᱠᱟᱛᱮᱫ᱾ ᱮᱵᱚᱝ ᱟᱭᱟᱜ ᱡᱟᱦᱟᱸ ᱵᱷᱟᱥᱟ ᱵᱤᱜᱽᱜᱟᱱ ᱯᱩᱛᱷᱤ ᱨᱮ ᱪᱮᱫ ᱪᱮᱫ ᱥᱟᱛᱟᱢ ᱠᱚ ᱤᱫᱤ ᱠᱟᱛᱮᱫ ᱚᱞ ᱟᱠᱟᱫᱟ, ᱚᱱᱟ ᱫᱚ ᱞᱟᱛᱟᱨ ᱨᱮᱵᱚᱱ ᱧᱮᱞ ᱫᱟᱲᱮᱭᱟᱜᱼᱟ ᱟᱨᱚ ᱯᱚᱨᱤᱥᱠᱟᱨ ᱛᱮ᱾ ᱦᱮᱸ, ᱢᱤᱫᱴᱟᱝ ᱴᱚᱯᱤᱠ ᱮᱵᱚᱝ ᱯᱟᱨᱴ ᱚᱱᱩᱡᱟᱭᱤ ᱥᱮ ᱚᱫᱽᱫᱷᱟᱭ ᱚᱱᱩᱡᱟᱭᱤ ᱟᱵᱚ ᱞᱟᱛᱟᱨ ᱨᱮᱵᱚᱱ ᱧᱮᱞᱟ᱾ ᱤᱱᱟᱹ ᱱᱚᱰᱮ ᱵᱚᱱ ᱧᱮᱞ ᱮᱫᱟ, এই বইয়ের আর প্রধান আলোচ্য বিষয়গুলি হলো ᱪᱮᱫ ᱪᱮᱫ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ ᱵᱚᱱ, ᱧᱮᱞᱟᱵᱚᱱ᱾ ভাষার সংজ্ঞা ও প্রকৃতি, ভাষা মানুষের মৌলিক যোগাযোগের মাধ্যম, ভাষার মৌলিক বৈশিষ্ট্য, স্বরবিন্যাস, শব্দ অর্থ, ধ্বনি, ব্যাকরণ রীতি ও প্রয়োগ। ᱛᱚ ᱱᱚᱣᱟ ᱫᱚ ᱯᱳᱭᱞᱳ ᱚᱫᱽᱫᱷᱟᱭ ᱨᱮᱜᱮ ᱢᱮᱱᱟᱜ ᱟᱠᱟᱫᱟ ᱮᱵᱚᱝ ᱱᱚᱣᱟ ᱠᱚ ᱥᱟᱛᱟᱢ ᱤᱫᱤ ᱠᱟᱛᱮᱫ ᱚᱞ ᱢᱮᱱᱟᱜ ᱟᱠᱟᱫᱟ᱾ ᱤᱱᱟᱹ ᱯᱚᱨᱮ ᱫᱚᱥᱟᱨ ᱚᱫᱽᱫᱷᱟᱭ ᱥᱮ ᱫᱚᱥᱟᱨ ᱯᱟᱨᱴ ᱨᱮ ᱵᱷᱟᱥᱟᱨ ᱩৎᱯᱚᱛᱛᱤ ᱛᱚᱛᱛᱚ ᱥᱮ ᱯᱟᱹᱨᱥᱤ ᱥᱤᱨᱡᱚᱱ ᱨᱮᱱᱟᱜ ᱡᱟᱦᱟᱸ ᱛᱚᱛᱛᱚ ᱪᱮᱫ ᱪᱮᱫ ᱠᱟᱱᱟ, ᱩᱱᱤ ᱟᱭᱟᱜ ᱯᱩᱛᱷᱤ ᱨᱮ ᱪᱮᱫ ᱪᱮᱫ ᱛᱚᱛᱛᱚ ᱠᱚᱭ ᱞᱟᱹᱭᱮᱫ ᱠᱟᱱᱟ᱾ ᱱᱚᱰᱮ ᱞᱟᱹᱭᱫᱟᱭ ᱡᱟᱦᱟᱸ ᱫᱚ ᱛᱚᱛᱛᱚ ᱠᱚ ᱢᱩᱫᱽᱨᱮ ᱦᱮᱱᱟᱜ ᱟᱠᱟᱫᱟ ᱤᱥᱥᱚᱨ ᱯᱨᱚᱫᱚᱛᱛᱚ ᱛᱚᱛᱛᱚ, ᱵᱚᱸᱜᱟᱵᱟᱫᱽ ᱥᱮ ᱫᱮᱵᱤ ᱥᱤᱫᱽᱫᱷᱟᱱᱛᱚ, ᱚᱱᱩᱠᱚᱨᱚᱱᱵᱟᱫᱽ ᱵᱟ ᱚᱱᱩᱠᱚᱨᱚᱱ ᱛᱚᱛᱛᱚ, ᱟᱱᱛᱚᱫᱷᱚᱱᱤ ᱛᱚᱛᱛᱚ ᱮᱵᱚᱝ ᱥᱚᱭᱚᱝᱠᱨᱤᱭᱚ ᱵᱤᱠᱟᱥ ᱛᱚᱛᱛᱚ᱾ ᱯᱟᱹᱨᱥᱤ ᱥᱤᱨᱡᱚᱱ ᱥᱮ ᱯᱟᱹᱨᱥᱤ ᱤᱫᱤ ᱠᱟᱛᱮᱫ ᱡᱟᱦᱟᱸ ᱵᱚᱭᱩᱛᱯᱚᱛᱛᱤᱜᱚᱛᱚ ᱚᱱᱟ ᱡᱟᱦᱟᱸ ᱛᱚᱛᱛᱚ ᱠᱚ ᱠᱟᱱᱟ, ᱫᱚ ᱠᱤᱱᱛᱩ ᱱᱚᱣᱟ ᱟᱭᱟᱜ ᱛᱚᱛᱛᱚ, ᱟᱭᱟᱜ ᱯᱩᱛᱷᱤ ᱨᱮᱫᱚ ᱱᱚᱣᱟ ᱠᱚ ᱛᱚᱛᱛᱚ ᱨᱮᱱᱟᱜ ᱰᱤᱴᱮᱞᱥ ᱛᱮ ᱮᱢ ᱟᱠᱟᱫᱟᱭ, ᱦᱮᱸ ᱥᱮ᱾ ᱤᱱᱟᱹ ᱯᱚᱨᱮ ᱛᱮᱥᱟᱨ ᱱᱟᱢᱵᱟᱨ ᱚᱫᱽᱫᱷᱟᱭ ᱨᱮ ᱪᱮᱫ ᱢᱮᱱᱟᱜ ᱟᱠᱟᱫᱟ? ᱡᱮ ধ্বনি বিজ্ঞান ᱢᱮᱱᱫᱚ ᱯᱷᱳᱱᱮᱴᱤᱠᱥ, ধ্বনির প্রকারভেদ, স্বরধ্বনি ও ব্যঞ্জনধ্বনি, ধ্বনির শক্তি, উচ্চারণ, স্থান ও পদ্ধতি। ᱛᱚ ᱱᱚᱣᱟ ᱠᱚ ᱩᱱᱤ ᱫᱷᱚᱱᱤ ᱵᱤᱜᱽᱜᱟᱱ ᱨᱮ ᱜᱟᱞᱢᱟᱨᱟᱣ ᱨᱮᱱᱟᱜ ᱥᱟᱛᱟᱢ ᱞᱮᱠᱟᱛᱮᱭ ᱫᱚᱦᱚ ᱟᱠᱟᱫᱟ, ᱦᱮᱸ ᱥᱮ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ ᱨᱩᱯ ᱵᱤᱜᱽᱜᱟᱱ, ᱨᱩᱯ ᱵᱤᱜᱽᱜᱟᱱ ᱢᱮᱱᱫᱚ ᱢᱚᱨᱯᱷᱳᱞᱚᱡᱤ, ᱮᱵᱚᱝ ᱢᱚᱨᱯᱷᱳᱞᱚᱡᱤ ᱨᱮᱱᱟᱜ ᱪᱮᱫ ᱪᱮᱫ ᱥᱟᱛᱟᱢ ᱠᱚ ᱱᱚᱣᱟ ᱯᱩᱛᱷᱤ ᱨᱮ ᱢᱮᱱᱟᱜ ᱟᱠᱟᱫᱟ ᱡᱮ ᱥᱚᱵᱫᱮᱨ ᱜᱚᱴᱷᱚᱱ ᱳ ᱜᱚᱴᱷᱚᱱ ᱯᱨᱚᱠᱨᱤᱭᱟ, ᱢᱩᱞ ᱥᱚᱵᱫᱚ, ᱩᱯᱚᱥᱚᱨᱜᱚ ᱮᱵᱚᱝ ᱯᱨᱚᱛᱛᱚᱭ, ᱛᱟᱨᱯᱚᱨᱮ ᱢᱮᱱᱟᱜᱼᱟ ᱥᱚᱝᱡᱩᱠᱛᱚ ᱥᱚᱵᱫᱚ, ᱡᱳᱜᱤᱠ ᱥᱚᱵᱫᱚ᱾ ᱤᱱᱟᱹ ᱯᱚᱨᱮ ᱜᱮ ᱢᱮᱱᱟᱜ ᱟᱠᱟᱫᱟ ᱡᱮ 5 ᱱᱟᱢᱵᱟᱨ ᱨᱮ ᱵᱟᱠᱠᱚ ᱵᱤᱱᱱᱟᱥ, ᱢᱮᱱᱫᱚ ᱥᱤᱱᱴᱮᱠᱥ᱾ ᱮᱵᱚᱝ ᱱᱚᱣᱟ ᱠᱚ ᱤᱫᱤ ᱠᱟᱛᱮᱫ ᱱᱚᱣᱟ ᱨᱮᱱᱟᱜ ᱡᱟᱦᱟᱸ ᱥᱤᱱᱴᱮᱠᱥ ᱨᱮᱱᱟᱜ ᱦᱚᱸ ᱪᱮᱫ ᱪᱮᱫ ᱢᱮᱱᱟᱜ ᱟᱠᱟᱫᱟ, ᱵᱟᱠᱠᱮᱨ ᱜᱚᱴᱷᱚᱱ ᱳ ᱨᱤᱛᱤ, ᱵᱟᱠᱠᱮᱨ ᱯᱨᱚᱠᱟᱨᱵᱷᱮᱫ ᱮᱵᱚᱝ ᱯᱚᱫᱚᱠᱨᱚᱢ, ᱱᱚᱣᱟ ᱠᱚ ᱥᱟᱛᱟᱢ ᱱᱚᱣᱟ ᱯᱩᱛᱷᱤ ᱨᱮ ᱜᱟᱵᱟᱱ ᱢᱮᱱᱟᱜ ᱟᱠᱟᱫᱟ᱾ ᱤᱱᱟᱹ ᱯᱚᱨᱮ ᱢᱮᱱᱟᱜ ᱟᱠᱟᱫᱟ ᱡᱟᱦᱟᱸ ᱫᱚ ᱦᱩᱭᱩᱜ ᱠᱟᱱᱟ ᱚᱨᱛᱷᱚ ᱵᱤᱜᱽᱜᱟᱱ᱾ ᱚᱨᱛᱷᱚ ᱵᱤᱜᱽᱜᱟᱱ ᱢᱮᱱᱫᱚ ᱥᱤᱢᱮᱱᱴᱤᱠᱥ, ᱥᱚᱵᱫᱮᱨ ᱚᱨᱛᱷᱚ, ᱚᱨᱛᱷᱮᱨ ᱯᱚᱨᱤᱵᱚᱨᱛᱚᱱ ᱳ ᱵᱤᱥᱛᱟᱨ, ᱵᱤᱵᱷᱤᱱᱱᱚ ᱫᱷᱚᱨᱚᱱᱮᱨ ᱚᱨᱛᱷᱚ ᱥᱚᱢᱯᱚᱨᱠᱚ, ᱦᱮᱸ, ᱢᱮᱱᱫᱚ ᱢᱮᱱᱮᱛ ᱵᱤᱜᱽᱜᱟᱱ ᱥᱮ ᱢᱮᱱᱮᱛ ᱥᱟᱬᱮᱥ ᱡᱟᱦᱟᱸ ᱵᱚᱱ ᱢᱮᱛᱟᱜ ᱠᱟᱱᱟ ᱟᱵᱚ ᱥᱟᱱᱛᱟᱲᱤ ᱛᱮᱫᱚ, ᱱᱚᱣᱟ ᱨᱮᱱᱟᱜ ᱡᱟᱦᱟᱸ ᱥᱚᱵᱫᱮᱨ ᱢᱮᱱᱮᱛ ᱨᱮᱱᱟᱜ ᱡᱟᱦᱟᱸ ᱚᱱᱟ ᱨᱮᱱᱟᱜ ᱯᱚᱨᱤᱵᱚᱨᱛᱚᱱ ᱮᱵᱚᱝ ᱚᱱᱟ ᱨᱮᱱᱟᱜ ᱵᱤᱥᱛᱟᱨ ᱟᱨ ᱵᱤᱵᱷᱤᱱᱱᱚ ᱫᱷᱚᱨᱚᱱ ᱨᱮᱱᱟᱜ ᱡᱟᱦᱟᱸ ᱫᱚ ᱢᱮᱱᱮᱛ ᱨᱮᱱᱟᱜ ᱥᱚᱢᱯᱚᱨᱠᱚ ᱥᱮ ᱥᱟᱹᱜᱟᱹᱭ ᱢᱮᱱᱟᱜ ᱟᱠᱟᱫᱟ, ᱯᱟᱹᱨᱥᱤ ᱥᱟᱶᱛᱮ ᱦᱩᱭᱩᱜ ᱥᱮ ᱮᱴᱟᱜ ᱥᱟᱛᱟᱢ ᱥᱟᱶᱛᱮ ᱦᱩᱭᱩᱜ᱾ ᱤᱱᱟᱹ ᱯᱚᱨᱮ 7 ᱱᱟᱢᱵᱟᱨ ᱨᱮ ᱪᱮᱫ ᱞᱮᱫᱟ ᱡᱮ ᱵᱷᱟᱥᱟ ᱯᱚᱨᱤᱵᱚᱨᱛᱚᱱ ᱳ ᱵᱤᱵᱚᱨᱛᱚᱱ, ᱵᱷᱟᱥᱟᱨ ᱫᱷᱚᱱᱤᱜᱚᱛᱚ, ᱨᱩᱯᱜᱚᱛᱚ, ᱚᱨᱛᱷᱚᱜᱚᱛᱚ ᱯᱚᱨᱤᱵᱚᱨᱛᱚᱱ, ᱱᱚᱛᱩᱱ ᱥᱚᱵᱫᱮᱨ ᱥᱨᱤᱥᱴᱤ ᱳ ᱜᱨᱚᱦᱚᱱ᱾ ᱢᱮᱱᱫᱚ ᱯᱟᱹᱨᱥᱤ ᱚᱠᱟ ᱞᱮᱠᱟᱛᱮ ᱯᱚᱨᱤᱵᱚᱨᱛᱚᱱᱚᱜ ᱠᱟᱱᱟ, ᱫᱷᱚᱱᱤᱜᱚᱛᱚ, ᱨᱩᱯᱜᱚᱛᱚ, ᱚᱨᱛᱷᱚᱜᱚᱛᱚ, ᱢᱮᱱᱫᱚ ᱢᱮᱱᱮᱛ, ᱦᱮᱸ, ᱜᱚᱲᱦᱚᱱᱜᱚᱛᱚ᱾ ᱛᱚ ᱚᱱᱟ ᱨᱮᱭᱟᱜ ᱚᱠᱟ ᱞᱮᱠᱟᱛᱮ ᱯᱚᱨᱤᱵᱚᱨᱛᱚᱱᱚᱜ ᱠᱟᱱᱟ ᱥᱮ ᱟᱹᱨᱩ ᱯᱷᱮᱨᱟᱜ ᱠᱟᱱᱟ, ᱟᱨ ᱪᱤᱠᱟᱹ ᱞᱮᱠᱟᱛᱮ ᱱᱟᱣᱟ ᱱᱟᱣᱟ ᱥᱚᱵᱫᱚ, ᱢᱟᱱᱮ ᱥᱟᱵᱟᱫ ᱨᱮᱱᱟᱜ ᱵᱮᱱᱟᱜ ᱠᱟᱱᱟ, ᱟᱨ ᱚᱱᱟ ᱠᱚ ᱪᱤᱠᱟᱹ ᱞᱮᱠᱟᱛᱮ ᱟᱵᱚ ᱵᱚᱱ ᱵᱮᱵᱚᱦᱟᱨᱮᱫ ᱠᱟᱱᱟ, ᱚᱱᱟ ᱨᱮᱱᱟᱜ ᱠᱟᱛᱷᱟ ᱦᱚᱸ ᱱᱚᱰᱮ ᱢᱮᱱᱟᱜ ᱟᱠᱟᱫᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ ᱵᱷᱟᱥᱟ ᱳ ᱥᱚᱢᱟᱡᱽ᱾ ᱵᱷᱟᱥᱟ ᱳ ᱥᱚᱢᱟᱡᱽ ᱨᱮ ᱪᱮᱫ ᱞᱮᱫᱟᱭ? ᱵᱷᱟᱥᱟᱨ ᱥᱟᱢᱟᱡᱤᱠ ᱵᱮᱵᱚᱦᱟᱨ, ᱩᱯᱚᱵᱷᱟᱥᱟ, ᱟᱧᱪᱚᱞᱤᱠ ᱵᱷᱟᱥᱟ, ᱥᱨᱮᱱᱤ ᱵᱤᱵᱷᱟᱜᱽ, ᱫᱤᱵᱷᱟᱥᱤᱠᱚᱛᱟ ᱮᱵᱚᱝ ᱵᱚᱦᱩᱵᱷᱟᱥᱤᱠᱚᱛᱟ᱾ ᱟᱵᱚ ᱡᱟᱦᱟᱸ ᱵᱷᱟᱥᱟ ᱮᱵᱚᱝ ᱩᱯᱚᱵᱷᱟᱥᱟ ᱵᱚᱱ ᱯᱟᱲᱦᱟᱜ ᱠᱟᱱ ᱛᱟᱦᱮᱸ ᱠᱟᱱᱟ, ᱚᱱᱟ ᱨᱮᱱᱟᱜ ᱥᱚᱢᱟᱡᱽ ᱨᱮ ᱚᱠᱟ ᱞᱮᱠᱟ ᱵᱮᱣᱦᱟᱨ, ᱚᱱᱟ ᱠᱟᱛᱷᱟ ᱱᱚᱰᱮ ᱞᱟᱹᱭ ᱦᱚᱪᱚᱭᱮᱫᱟ, ᱚᱱᱟ ᱦᱚᱸ ᱩᱯᱚᱵᱷᱟᱥᱟ ᱮᱵᱚᱝ ᱟᱧᱪᱚᱞᱤᱠ ᱵᱷᱟᱥᱟ, ᱚᱱᱟ ᱨᱮᱱᱟᱜ ᱥᱨᱮᱱᱤ ᱵᱤᱵᱷᱟᱜᱽ, ᱟᱨ ᱫᱤᱵᱷᱟᱥᱤᱠᱚᱛᱟ ᱮᱵᱚᱝ ᱵᱚᱦᱩᱵᱷᱟᱥᱤᱠᱚᱛᱟ ᱚᱠᱟ ᱠᱚ ᱢᱮᱛᱟᱜ ᱠᱟᱱᱟ, ᱱᱚᱣᱟ ᱠᱚ ᱤᱫᱤ ᱠᱟᱛᱮ ᱚᱞ ᱢᱮᱱᱟᱜ ᱟᱠᱟᱫᱟ᱾ ᱟᱨ ᱢᱩᱪᱟᱹᱫ ᱨᱮ ᱡᱟᱦᱟᱸ ᱢᱮᱱᱟᱜ ᱟᱠᱟᱫᱟ ᱡᱮ 9 ᱱᱟᱢᱵᱟᱨ ᱨᱮ ᱵᱷᱟᱥᱟᱨ ᱛᱩᱞᱚᱱᱟᱢᱩᱞᱚᱠ ᱚᱫᱽᱫᱷᱟᱭᱚᱱ, ᱵᱷᱟᱥᱟᱨ ᱯᱚᱨᱤᱵᱟᱨ ᱳ ᱥᱟᱠᱷᱟ, ᱢᱮᱱᱫᱚ ᱯᱟᱹᱨᱥᱤ ᱜᱷᱟᱨᱚᱸᱡᱽ, ᱦᱮᱸ, ᱡᱮᱜᱮᱛ ᱨᱮᱱᱟᱜ ᱯᱟᱹᱨᱥᱤ ᱜᱷᱟᱨᱚᱸᱡᱽ ᱤᱫᱤ ᱠᱟᱛᱮ ᱚᱠᱟ ᱞᱮᱠᱟ ᱩᱱᱤᱭᱟᱜ ᱦᱟᱹᱴᱤᱧ ᱟᱠᱟᱫᱟ᱾ ᱛᱟᱨᱯᱚᱨᱮ ᱦᱮᱱᱟᱜ ᱟᱠᱟᱫᱟ ᱵᱷᱟᱨᱚᱛᱤᱭᱚ ᱵᱷᱟᱥᱟ ᱛᱩᱞᱚᱱᱟᱢᱩᱞᱚᱠ ᱜᱚᱴᱷᱚᱱ, ᱮᱵᱚᱝ ᱚᱱᱟ ᱜᱚᱲᱦᱚᱱ ᱚᱠᱟ ᱞᱮᱠᱟᱛᱮ ᱟᱡ ᱮ ᱩᱫᱩᱜ ᱥᱚᱫᱚᱨ ᱮᱫᱟ ᱟᱭᱟᱜ ᱯᱩᱛᱷᱤ ᱨᱮ, ᱱᱚᱣᱟᱭ ᱚᱞᱮᱫ ᱠᱟᱱᱟ᱾ ᱮᱵᱚᱝ ᱢᱩᱪᱟᱹᱫ ᱨᱮ ᱢᱮᱱᱟᱜ ᱟᱠᱟᱫᱟ ᱤᱱᱫᱳ ᱤউᱨᱳᱯᱤᱭᱚ ᱵᱷᱟᱥᱟ ᱯᱚᱨᱤᱵᱟᱨᱮᱨ ᱵᱟᱝᱞᱟ, ᱮᱵᱚᱝ ᱵᱟᱝᱞᱟ ᱵᱷᱟᱥᱟ ᱨᱮᱱᱟᱜ ᱡᱟᱦᱟᱸ, ᱚᱱᱟ ᱠᱟᱹᱴᱤᱡ ᱢᱩᱪᱟᱹᱫ ᱨᱮ ᱮᱢ ᱟᱠᱟᱫᱟᱭ᱾ ᱛᱚ ᱱᱚᱣᱟ ᱛᱟᱦᱮᱸ ᱠᱟᱱᱟ ᱵᱷᱟᱥᱟ ᱵᱤᱜᱽᱜᱟᱱ ᱨᱚᱱᱚᱲ ᱯᱩᱛᱷᱤ, ᱨᱚᱱᱚᱲ ᱯᱩᱛᱷᱤ ᱫᱚ ᱵᱟᱝ ᱠᱟᱱᱟ, ᱯᱟᱹᱨᱥᱤ ᱥᱟᱬᱮᱥ ᱯᱩᱛᱷᱤ ᱠᱟᱱᱟ᱾ ᱦᱮᱸ, ᱵᱷᱟᱥᱟ ᱵᱤᱜᱽᱜᱟᱱ ᱯᱟᱹᱨᱥᱤ ᱥᱟᱬᱮᱥ ᱯᱩᱛᱷᱤ ᱠᱟᱱᱟ ᱱᱚᱣᱟ ᱫᱚ, ᱰᱚᱠᱴᱚᱨ ᱵᱷᱳᱞᱟᱱᱟᱛᱷ ᱛᱤᱣᱟᱨᱤ ᱨᱮᱱᱟᱜ᱾ ᱮᱵᱚᱝ ᱱᱚᱣᱟ ᱨᱮᱱᱟᱜ ᱦᱩᱰᱤᱧ ᱢᱟᱪᱷᱟ ᱟᱵᱚ ᱵᱚᱱ ᱵᱟᱰᱟᱭ ᱠᱮᱫᱟ᱾ ᱮᱵᱚᱝ ᱱᱚᱣᱟ ᱪᱮᱫ ᱪᱮᱫ ᱥᱟᱛᱟᱢ ᱢᱮᱱᱟᱜ ᱟᱠᱟᱫᱟ, ᱦᱮᱸ, ᱵᱷᱳᱞᱟᱱᱟᱛᱷ ᱛᱤᱣᱟᱨᱤ ᱚᱠᱟ ᱥᱟᱶᱦᱮᱫ ᱨᱤᱱᱤᱡ ᱥᱟᱶᱦᱮᱫᱤᱭᱟᱹ ᱠᱟᱱᱟᱭ ᱥᱮ ᱯᱟᱹᱨᱥᱤ ᱥᱟᱬᱮᱥᱤᱭᱟᱹ ᱠᱟᱱᱟᱭ, ᱚᱠᱟ ᱯᱟᱹᱨᱥᱤ ᱤᱫᱤ ᱠᱟᱛᱮᱫ ᱩᱱᱤ ᱫᱚ ᱡᱟᱹᱥᱛᱤ ᱠᱟᱭᱛᱮᱭ ᱠᱷᱚᱸᱫᱽᱨᱚᱝ ᱠᱟᱫᱟ, ᱱᱚᱣᱟ ᱠᱚ ᱵᱟᱰᱟᱭᱮᱱᱟ᱾ ᱚᱱᱠᱟᱜᱮ ᱟᱨᱚ ᱡᱟᱦᱟᱸ ᱥᱤᱞᱮᱵᱟᱥ ᱨᱮ ᱢᱮᱱᱟᱜ ᱟᱠᱟᱫᱟ ᱨᱚᱱᱚᱲ ᱯᱩᱛᱷᱤ ᱞᱟᱛᱟᱨ ᱡᱟᱦᱟᱸ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱡᱮ ᱡᱷᱟᱲᱠᱷᱚᱸᱰᱤ ᱵᱟᱝᱞᱟ ᱩᱯᱚᱵᱷᱟᱥᱟ, ᱰᱚᱠᱴᱚᱨ ᱫᱷᱤᱨᱮᱱᱫᱨᱚᱱᱟᱛᱷ ᱥᱟᱦᱟᱣᱟᱜ ᱯᱩᱛᱷᱤ᱾ ᱚᱱᱟ ᱨᱮᱦᱚᱸ ᱵᱚᱱ ᱧᱮᱞᱟ ᱡᱮ ᱚᱠᱟ ᱞᱮᱠᱟᱱ ᱥᱟᱛᱟᱢ ᱠᱚ ᱢᱮᱱᱟᱜ ᱟᱠᱟᱫᱟ ᱟᱨ ᱰᱚᱠᱴᱚᱨ ᱫᱷᱤᱨᱮᱱᱫᱨᱚᱱᱟᱛᱷ ᱥᱟᱦᱟᱣᱟᱜ ᱠᱷᱟᱴᱚ ᱩᱯᱨᱩᱢ ᱦᱚᱸᱵᱚᱱ ᱵᱟᱰᱟᱭ ᱛᱟᱨᱟᱭᱟ ᱥᱮᱵᱚᱱ ᱵᱟᱰᱟᱭᱟ᱾ ᱱᱚᱰᱮ ᱵᱚᱱ ᱧᱮᱞ ᱮᱫᱟ ᱞᱮᱠᱷᱚᱠ ᱯᱚᱨᱤᱪᱤᱛᱚ ᱨᱮ ᱪᱮᱫ ᱢᱮᱱᱟᱜ ᱟᱠᱟᱫᱟ, ᱡᱮ ᱞᱮᱠᱷᱚᱠ ᱯᱚᱨᱤᱪᱤᱛᱚ ᱨᱮ ᱢᱮᱱᱮᱫ ᱠᱟᱱᱟᱭ ᱡᱮ ᱰᱚᱠᱴᱚᱨ ᱫᱷᱤᱨᱮᱱᱫᱨᱚᱱᱟᱛᱷ ᱥᱟᱦᱟ ᱮᱠᱡᱚᱱ ᱵᱤᱥᱤᱥᱴᱚ ᱵᱷᱟᱥᱟᱛᱟᱛᱛᱤᱠᱵᱤᱫ ও উপভাষা গবেষক। তিনি বাংলা ভাষার আঞ্চলিক রূপ, বিশেষ করে ঝাড়খণ্ড অঞ্চলের বাংলা উপভাষা নিয়ে দীর্ঘ গবেষণা করেছেন। তার কাজ ভাষা বৈচিত্র্য, ধ্বনিগত পার্থক্য, শব্দচয়ন ও সাংস্কৃতিক প্রভাব বিশ্লেষণের জন্য গুরুত্বপূর্ণ। ᱛᱟᱦᱚᱞᱮ ᱟᱵᱚᱱ ᱢᱩᱪᱟᱹᱫ ᱨᱮ ᱱᱚᱰᱮ ᱵᱚᱱ ᱧᱮᱞ ᱮᱫᱟ ᱡᱮ ᱢᱩᱪᱟᱹᱫ ᱫᱚ ᱵᱟᱝ, ᱫᱚᱥᱟᱨ ᱨᱮ ᱵᱳᱭᱮᱨ ᱥᱟᱨᱟᱝᱥᱚ᱾ ᱮᱵᱚᱝ ᱱᱚᱣᱟ ᱯᱩᱛᱷᱤ ᱨᱮᱱᱟᱜ ᱡᱟᱦᱟᱸ ᱥᱟᱨ ᱠᱟᱛᱷᱟ ᱛᱮᱫ ᱥᱮ ᱱᱚᱣᱟ ᱨᱮ ᱠᱷᱟᱴᱚ ᱛᱮᱵᱚᱱ ᱡᱟᱦᱟᱸ ᱵᱚᱱ ᱵᱟᱰᱟᱭ ᱫᱟᱲᱮᱭᱟᱜ ᱠᱟᱱᱟ, ᱱᱚᱣᱟ ᱠᱚ ᱪᱮᱫ ᱪᱮᱫ ᱢᱮᱱᱟᱜ ᱟᱠᱟᱫᱟ ᱱᱚᱣᱟ ᱯᱩᱛᱷᱤ ᱨᱮ᱾ এই গ্রন্থে ঝাড়খণ্ড অঞ্চলের বিভিন্ন বাংলা উপভাষার বৈশিষ্ট্য বিশ্লেষণ করা হয়েছে। বইটি মূলত নিম্নোক্ত বিষয়ের উপর ভিত্তি করে রচিত। ᱦᱮᱸᱥᱮ? ᱛᱚ ᱱᱚᱣᱟ ᱞᱮᱠᱟᱛᱮ ᱟᱵᱚ ᱵᱚᱱ ᱧᱮᱞ ᱫᱟᱲᱮᱭᱟᱜᱼᱟ ᱪᱮᱫ ᱪᱮᱫ ᱢᱮᱱᱟᱜ ᱟᱠᱟᱫᱟ ᱥᱟᱛᱟᱢ ᱠᱚ᱾ ᱟᱨ ᱱᱚᱣᱟ ᱯᱩᱛᱷᱤ ᱵᱚᱱ ᱯᱟᱲᱦᱟᱣ ᱞᱮᱱᱠᱷᱟᱱ ᱱᱚᱣᱟ ᱠᱚ ᱥᱟᱛᱟᱢ ᱠᱚ ᱟᱛᱮᱫ ᱯᱟᱲᱦᱟᱜ ᱦᱩᱭᱩᱜᱼᱟ ᱮᱵᱚᱝ ᱱᱚᱣᱟ ᱨᱮᱱᱟᱜ ᱡᱟᱦᱟᱸ ᱰᱤᱴᱮᱞᱥ ᱛᱮᱫ ᱛᱟᱦᱮᱱ ᱠᱟᱱᱟ, ᱦᱮᱸᱥᱮ? ᱛᱚ ᱯᱳᱭᱞᱳ ᱪᱮᱫ ᱢᱮᱱᱟᱜ ᱟᱠᱟᱫᱟ, ঝাড়খণ্ডে ব্যবহৃত বাংলা উপভাষার শ্রেণীবিভাগ, ধ্বনিতত্ত্ব, রীতিগত শব্দের ব্যবহার ও বাক্য গঠন। ᱤᱱᱟᱹ ᱯᱚᱨᱮ ᱢᱮᱱᱟᱜ ᱟᱠᱟᱫᱟ ᱥᱟᱶᱛᱟᱞᱤ, ᱠᱩᱨᱩᱠᱷ, ᱢᱩᱱᱰᱟ, ᱢᱚᱪ ᱥᱛᱷᱟᱱᱤᱭᱚ ᱵᱷᱟᱥᱟᱨ ᱯᱨᱚᱵᱷᱟᱵᱽ, ᱥᱤᱠᱠᱷᱟ, ᱥᱚᱝᱥᱠᱨᱤᱛᱤ ᱳ ᱥᱟᱢᱟᱡᱤᱠ ᱡᱤᱵᱚᱱᱫᱷᱟᱨᱟᱨ ᱯᱨᱚᱛᱤᱯᱷᱚᱞᱚᱱ ᱳ ᱵᱷᱟᱥᱟᱭ᱾ ᱛᱟᱨᱯᱚᱨᱮ ᱢᱮᱱᱟᱜᱼᱟ ঝাড়খণ্ডী বাংলা ভাষাগত পরিচিতি ও ঐতিহাসিক বিবর্তন᱾ ᱛᱚ ᱱᱚᱣᱟ ᱠᱚ ᱯᱩᱛᱷᱤ ᱠᱷᱚᱱᱟᱜ ᱱᱚᱣᱟ ᱥᱟᱛᱟᱢ ᱤᱫᱤ ᱠᱟᱛᱮᱫ ᱟᱵᱚ ᱱᱚᱣᱟ ᱯᱩᱛᱷᱤ ᱨᱮ ᱯᱟᱲᱦᱟᱣ ᱠᱟᱛᱮᱫ ᱵᱚᱱ ᱵᱟᱰᱟᱭ ᱫᱟᱲᱮᱭᱟᱜᱼᱟ ᱰᱤᱴᱮᱞᱥ ᱛᱮ ᱥᱮ ᱜᱟᱹᱦᱤᱨ ᱛᱮ, ᱦᱮᱸᱥᱮ? ᱛᱚ ᱱᱚᱣᱟ ᱠᱷᱟᱴᱚ ᱢᱟᱪᱷᱟᱛᱮ ᱱᱚᱣᱟ ᱯᱩᱛᱷᱤ ᱨᱮᱱᱟᱜ ᱩᱯᱨᱩᱢ ᱵᱚᱱ ᱵᱟᱰᱟᱭ ᱠᱮᱫᱟ ᱮᱵᱚᱝ ᱚᱱᱟ ᱯᱩᱛᱷᱤ ᱨᱮ ᱪᱮᱫ ᱪᱮᱫ ᱥᱟᱛᱟᱢ ᱤᱫᱤ ᱠᱟᱛᱮᱫ ᱢᱮᱱᱟᱜ ᱟᱠᱟᱫᱟ ᱢᱮᱱᱛᱮ ᱫᱚ᱾ ᱤᱱᱟᱹ ᱯᱚᱨᱮ ᱡᱟᱦᱟᱸ ᱛᱮᱥᱟᱨ ᱱᱟᱢᱵᱟᱨ ᱡᱟᱦᱟᱸ ᱯᱩᱛᱷᱤ ᱢᱮᱱᱟᱜ ᱟᱠᱟᱫ ᱛᱟᱵᱚᱱᱟ ᱟᱵᱚᱣᱟᱜ ᱥᱤᱞᱮᱵᱟᱥ ᱨᱮ, ᱚᱱᱟ ᱫᱚ ᱦᱩᱭᱩᱜ ᱠᱟᱱᱟ ᱵᱟᱝᱞᱟ ᱵᱷᱟᱥᱟᱨ ᱥᱚᱝᱠᱷᱤᱯᱛᱚ ᱤᱛᱤᱦᱟᱥ᱾ ᱱᱚᱣᱟ ᱨᱮᱱ ᱯᱟᱹᱨᱥᱤ ᱥᱟᱬᱮᱥᱤ ᱞᱮᱠᱟᱛᱮ ᱚᱠᱚᱭ ᱢᱮᱱᱟᱭᱟ? ᱰᱚᱠᱴᱚᱨ ᱡᱤᱵᱮᱱᱫᱩ ᱨᱟᱭ᱾ ᱞᱮᱠᱷᱚᱠ ᱯᱚᱨᱤᱪᱤᱛᱚ ᱱᱚᱰᱮ ᱵᱚᱱ ᱧᱮᱞ ᱮᱫᱟ ᱰᱚᱠᱴᱚᱨ ᱡᱤᱵᱮᱱᱫᱩ ᱨᱟᱭ᱾ ᱛᱚ ᱰᱚᱠᱴᱚᱨ ᱡᱤᱵᱮᱱᱫᱩ ᱨᱟᱭ ᱦᱚᱸ ᱢᱤᱫᱴᱟᱝ ᱪᱮᱫ ᱞᱮᱫᱟᱭ, ᱵᱤᱥᱤᱥᱴᱚ ᱵᱷᱟᱥᱟᱛᱚᱛᱛᱚᱵᱤᱫ ᱳ ᱵᱟᱝᱞᱟ ᱵᱷᱟᱥᱟ ᱜᱚᱵᱮᱥᱚᱠ᱾ তিনি বহু বছর ধরে বাংলা ভাষার উৎপত্তি, গঠন, বিবর্তনের উপর গবেষণা করেছেন। বাংলা ভাষার ইতিহাস নিয়ে তার লেখা বাংলা ভাষার সংক্ষিপ্ত ইতিহাস একটি গুরুত্বপূর্ণ ও সহজবোধ্য গ্রন্থ, যা বাংলা ভাষা শিক্ষার্থীর জন্য উপযোগী। ᱦᱮᱸ ᱥᱮ? ᱛᱚ ᱱᱚᱰᱮ ᱡᱟᱦᱟᱸ ᱟᱵᱚ ᱵᱚᱱ ᱧᱮᱞ ᱮᱫᱟ ᱡᱮ ᱱᱤᱛ ᱯᱚᱨᱡᱚᱱᱛᱚ ᱡᱟᱦᱟᱸ ᱵᱚᱱ ᱵᱟᱰᱟᱭ ᱠᱮᱫᱟ ᱵᱟᱨᱭᱟ ᱵᱷᱟᱥᱟ ᱵᱤᱜᱽᱜᱟᱱ, ᱚᱱᱟ ᱫᱚ ᱦᱤᱱᱫᱤ ᱵᱷᱟᱥᱟ ᱞᱟᱹᱜᱤᱫ ᱛᱮ, ᱱᱚᱣᱟ ᱫᱚ ᱡᱟᱦᱟᱸ ᱵᱚᱱ ᱵᱟᱰᱟᱭ ᱮᱫᱟ ᱵᱟᱝᱞᱟ ᱵᱷᱟᱥᱟ ᱞᱟᱹᱜᱤᱫ ᱛᱮ, ᱱᱤᱭᱟᱹ ᱢᱟᱲᱟᱝ ᱵᱚᱱ ᱡᱚᱢ ᱫᱚ ᱵᱟᱝᱞᱟ ᱛᱮᱜᱮ ᱦᱮᱱᱟᱜᱼᱟ, ᱱᱚᱣᱟ ᱦᱚᱸ ᱵᱟᱝᱞᱟ ᱛᱮᱜᱮ᱾ ᱛᱚ ᱟᱵᱚ ᱱᱤᱛᱚᱜ ᱡᱟᱦᱟᱸ ᱯᱟᱹᱨᱥᱤ ᱥᱟᱬᱮᱥ ᱨᱮᱱᱟᱜ ᱵᱚᱱ ᱜᱟᱞᱢᱟᱨᱟᱣᱮᱫ ᱠᱟᱱᱟ, ᱯᱟᱹᱨᱥᱤ ᱥᱟᱬᱮᱥ ᱤᱫᱤ ᱠᱟᱛᱮ ᱵᱚᱱ ᱵᱟᱰᱟᱭᱮᱫ ᱠᱟᱱᱟ, ᱠᱤᱱᱛᱩ ᱟᱵᱚ ᱫᱚ ᱱᱤᱛᱚᱜ ᱫᱚ ᱟᱵᱚᱣᱟᱜ ᱥᱟᱱᱛᱟᱲᱤ ᱨᱮᱱᱟᱜ ᱯᱟᱹᱨᱥᱤ ᱥᱟᱬᱮᱥ ᱫᱚ ᱚᱱᱠᱟᱱᱟᱜ ᱟᱹᱨᱤ ᱟᱨ ᱚᱱᱠᱟ ᱞᱮᱠᱟᱛᱮ ᱟᱹᱨᱤ ᱵᱚᱱ ᱧᱟᱢᱟ᱾ ᱚᱱᱟ ᱞᱮᱠᱟᱛᱮ ᱱᱤᱛᱚᱜ ᱵᱟᱝᱞᱟ ᱨᱮᱱᱟᱜ ᱡᱟᱦᱟᱸ ᱯᱟᱹᱨᱥᱤ ᱥᱟᱬᱮᱥ ᱯᱩᱛᱷᱤ ᱠᱚ, ᱚᱱᱟ ᱠᱚ ᱠᱷᱚᱱ ᱜᱮ ᱱᱚᱣᱟ ᱠᱚᱫᱚ ᱵᱟᱰᱟᱭ ᱦᱩᱭᱩᱜ ᱠᱟᱱ ᱛᱟᱵᱚᱱᱟ᱾ ᱟᱨ ᱚᱱᱟ ᱠᱷᱚᱱᱟᱜ ᱜᱮ ᱟᱵᱚ ᱠᱚᱭ ᱦᱟᱛᱟᱣ ᱠᱟᱛᱮᱫ ᱟᱵᱚᱣᱟᱜ ᱡᱟᱦᱟᱸ ᱯᱟᱹᱨᱥᱤ ᱨᱮᱱᱟᱜ ᱡᱟᱦᱟᱸ ᱯᱟᱹᱨᱥᱤ ᱥᱟᱬᱮᱥ, ᱚᱱᱟ ᱠᱚ ᱠᱤᱥᱟᱹᱬ ᱦᱩᱭᱩᱜᱼᱟ᱾ ᱛᱚ ᱡᱟᱭᱦᱳᱠ ᱠᱟᱱᱟ, ᱤᱱᱟᱹ ᱯᱚᱨᱮ ᱱᱚᱣᱟ ᱯᱩᱛᱷᱤ ᱨᱮ ᱪᱮᱫ ᱪᱮᱫ ᱥᱟᱛᱟᱢ ᱠᱚ ᱤᱫᱤ ᱠᱟᱛᱮᱫ ᱚᱞ ᱢᱮᱱᱟᱜ ᱟᱠᱟᱫᱟ, ᱥᱮ ᱚᱱᱟ ᱠᱷᱚᱱ ᱪᱮᱫ ᱠᱚᱵᱚᱱ ᱵᱟᱰᱟᱭ ᱫᱟᱲᱮᱭᱟᱜ ᱠᱟᱱᱟ, ᱚᱱᱟ ᱠᱟᱹᱴᱤᱡ ᱵᱚᱱ ᱧᱮᱞ ᱞᱮᱜᱮ᱾ ᱱᱚᱣᱟ ᱯᱩᱛᱷᱤ ᱨᱮᱫᱚ ᱟᱵᱚ ᱵᱚᱱ ᱧᱮᱞ ᱫᱟᱲᱮᱭᱟᱜᱼᱟ, ᱡᱟᱦᱟᱸ ᱫᱚ ᱢᱮᱱᱟᱜ ᱟᱠᱟᱫᱟ ᱡᱮ ᱵᱟᱝᱞᱟ ᱵᱷᱟᱥᱟᱨ ᱩৎᱯᱚᱛᱛᱤ, ᱢᱮᱱᱫᱚ ᱤᱱᱫᱳ ᱤউরোপীয় ভাষা পরিবারের অন্তর্গত এবং সংস্কৃতের উত্তরসূরি। 2 নম্বর ᱨᱮᱱᱟᱜ প্রাচীন বাংলা চর্যাপদের ভাষা এবং তার বৈশিষ্ট্য। 3 নম্বর ᱨᱮ ᱢᱮᱱᱟᱜ ᱠᱟᱫᱟ ᱢᱚᱫᱽᱫᱷᱚ ᱵᱟᱝᱞᱟ ᱥᱨᱤᱠᱨᱤᱥᱱᱚ ᱠᱤᱨᱛᱚᱱ ᱢᱚᱝᱜᱚᱞ ᱠᱟᱵ্যের ভাষা বিশ্লেষণ। 4 নম্বর ᱨᱮ ᱢᱮᱱᱟᱜ ᱠᱟᱫᱟ আধুনিক ভাষা, মাইকেল মধুসূদন দত্ত, রবীন্দ্রনাথ ঠাকুর প্রমুখের ভাষাশৈলী। ᱟᱨ 5 ᱱᱟᱢᱵᱟᱨ ᱨᱮ ᱢᱮᱱᱟᱜ ᱠᱟᱫᱟ ᱵᱟᱝᱞᱟ ᱩᱯᱚᱵᱷᱟᱥᱟ, ᱨᱟᱹᱲᱤ, ᱵᱚᱨᱮᱱᱫᱤ, ᱰᱷᱟᱠᱟᱭ, ᱪᱟᱴᱜᱟᱭᱟ ᱤᱛᱛᱟᱫᱤ᱾ ᱤᱱᱟᱹ ᱯᱚᱨᱮ 6 ᱱᱟᱢᱵᱟᱨ ᱨᱮ ᱡᱟᱦᱟᱸ ᱠᱚ ᱢᱮᱱᱟᱜ ᱟᱠᱟᱫᱟ, ᱚᱸᱰᱮ ᱵᱚᱱ ᱧᱮᱞ ᱫᱟᱲᱮᱭᱟᱜ ᱠᱟᱱᱟ ᱡᱮ ᱵᱟᱝᱞᱟ ᱵᱷᱟᱥᱟ ᱵᱤᱵᱚᱨᱛᱚᱱ ও পরিবর্তন, ধ্বনিগত, রূপগত ও শব্দগত পরিবর্তন, বাংলা লিপি, ব্রাহ্মী থেকে বাংলা লিপির বিবর্তন। 8 ᱱᱟᱢᱵᱟᱨ ᱨᱮ ᱢᱮᱱᱟᱜ ᱟᱠᱟᱫᱟ ᱵᱟᱝᱞᱟ ᱵᱷᱟᱥᱟ, ᱵᱤᱫᱮᱥᱤ ᱥᱚᱵᱫ, ᱯᱷᱚᱨᱟᱥᱤ, ᱟᱨᱵᱤ, ᱯᱚᱨᱛᱩᱜᱤᱡ, ᱤᱝᱨᱮᱡᱤ ᱥᱚᱵᱫᱮᱨ ᱟᱜᱚᱢᱚᱱ᱾ ᱤᱱᱟᱹ ᱯᱚᱨᱮ ᱢᱩᱪᱟᱹᱫ ᱨᱮ ᱢᱮᱱᱟᱜ ᱟᱠᱟᱫᱟ শিক্ষা ও সাহিত্যে বাংলা ভাষার বিকাশ, ঊনবিংশ ও বিংশ শতাব্দীতে বাংলা ভাষার প্রতিষ্ঠা ও প্রসার। ᱛᱚ ᱱᱚᱣᱟ ᱯᱩᱛᱷᱤ ᱠᱷᱚᱱ ᱦᱚᱸ ᱟᱵᱚ ᱵᱚᱱ ᱵᱟᱰᱟᱭ ᱠᱮᱫᱟ ᱪᱮᱫ ᱪᱮᱫ ᱥᱟᱛᱟᱢ ᱤᱫᱤ ᱠᱟᱛᱮᱫ ᱱᱚᱣᱟ ᱯᱩᱛᱷᱤ ᱨᱮ ᱥᱮ ᱱᱚᱣᱟ ᱯᱩᱛᱷᱤ ᱯᱟᱲᱦᱟᱣ ᱞᱮᱠᱷᱟᱱ ᱟᱵᱚ ᱪᱮᱫ ᱪᱮᱫ ᱥᱟᱛᱟᱢ ᱵᱚᱱ ᱵᱟᱰᱟᱭ ᱫᱟᱲᱮᱭᱟᱜᱼᱟ ᱰᱤᱴᱮᱞᱥ ᱛᱮ, ᱢᱮᱱᱫᱚ ᱜᱟᱹᱦᱤᱨ ᱛᱮ᱾ ᱛᱚ ᱤᱱᱟᱹ ᱯᱚᱨᱮ ᱟᱨ ᱢᱤᱫᱴᱟᱝ ᱵᱚᱱ ᱧᱮᱞ ᱮᱫᱟ, ᱡᱟᱦᱟᱸ ᱫᱚ ᱢᱮᱱᱟᱜ ᱟᱠᱟᱫᱟ ᱵᱷᱟᱥᱟ ᱵᱤᱜᱽᱜᱟᱱ ᱥᱮ ᱵᱷᱟᱥᱟ ᱡᱤᱜᱽᱜᱟᱥᱟ, ᱰᱚᱠᱴᱚᱨ ᱨᱟᱢᱨᱚᱧᱡᱚᱱ ᱥᱮᱱ ᱜᱚᱢᱠᱮᱭᱟᱜ ᱚᱞ᱾ ᱛᱚ ᱱᱚᱰᱮ ᱱᱚᱣᱟ ᱨᱮᱱᱟᱜ ᱡᱟᱦᱟᱸ ᱩᱯᱨᱩᱢ ᱵᱚᱱ ᱧᱮᱞ ᱮᱫᱟ ᱡᱮ ᱰᱚᱠᱴᱚᱨ ᱨᱟᱢᱨᱚᱧᱡᱚᱱ ᱥᱮᱱ ভাষা বিজ্ঞান বইটি ভাষাতত্ত্ব বিষয়ক এক অন্যতম মান্য গ্রন্থ। বইটিতে ভাষার উৎপত্তি, গঠন, পরিবর্তন ও বিবর্তন নিয়ে বিশদ আলোচনা করা হয়েছে। ᱮᱵᱚᱝ ᱚᱱᱟ ᱠᱚ ᱥᱟᱛᱟᱢ ᱫᱚ ᱪᱮᱫ ᱪᱮᱫ ᱠᱟᱱᱟ, ᱱᱚᱰᱮ ᱵᱚᱱ ᱧᱮᱞᱟ ᱢᱤᱫ ᱢᱤᱫ ᱛᱮ᱾ ভাষার সংজ্ঞা ও বৈশিষ্ট্য। হ্যাঁ, ভাষা কেবল যোগাযোগের মাধ্যম নয়, বরং মানুষের সংস্কৃতি, চেতনা ও ভাব প্রকাশের অন্যতম প্রধান বাহন। ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ 2 ᱱᱟᱢᱵᱟᱨ ᱨᱮ ᱵᱷᱟᱥᱟᱨ ᱩᱯᱟᱫᱟᱱ ᱪᱮᱫ ᱪᱮᱫ ᱠᱟᱱᱟ, ᱵᱷᱟᱥᱟ ᱨᱮᱱᱟᱜ ᱩᱯᱟᱫᱟᱱ, ᱡᱟᱦᱟᱸ ᱟᱵᱚᱣᱟᱜ ᱵᱤᱵᱷᱤᱱᱱᱚ ᱯᱟᱹᱨᱥᱤ ᱨᱮᱱᱟᱜ ᱡᱟᱦᱟᱸ ᱩᱯᱟᱫᱟᱱ ᱠᱚ, ᱦᱮᱸ, ᱱᱚᱰᱮ ᱢᱮᱱᱟᱜ ᱟᱠᱟᱫᱟ ধ্বনি, শব্দ, বাক্য, এদের গঠন প্রণালী বিশদভাবে বিশ্লেষণ করা হয়েছে। ধ্বনিবিজ্ঞান, ফোনেটিক্স, রূপতত্ত্ব, মরফোলজি, বাক্যতত্ত্ব, সিনট্যাক্স, অর্থতত্ত্ব, সিমেন্টিক্স বিষয়ে আলাদা অধ্যায় রয়েছে। ᱛᱚ ᱱᱚᱣᱟ ᱠᱚ ᱡᱟᱦᱟᱸ ᱟᱵᱚᱣᱟᱜ ᱥᱤᱞᱮᱵᱟᱥ ᱞᱮᱠᱟᱛᱮ ᱢᱮᱱᱟᱜ ᱟᱠᱟᱫᱟ ᱡᱮ ᱫᱷᱚᱱᱤ ᱛᱚᱛᱛᱚ, ᱨᱩᱯ ᱛᱚᱛᱛᱚ, ᱵᱟᱠᱠᱚ ᱛᱚᱛᱛᱚ, ᱚᱨᱛᱷᱚ ᱛᱚᱛᱛᱚ, ᱱᱚᱣᱟ ᱠᱚ ᱤᱫᱤ ᱠᱟᱛᱮ ᱜᱟᱞᱢᱟᱨᱟᱣ ᱥᱮ ᱵᱟᱰᱟᱭ ᱛᱮᱱᱟᱜ ᱞᱟᱹᱠᱛᱤ ᱢᱮᱱᱟᱜ ᱟᱠᱟᱫᱟ᱾ ᱚᱱᱟ ᱞᱮᱠᱟᱛᱮ ᱱᱚᱣᱟ ᱯᱩᱛᱷᱤ ᱠᱷᱚᱱᱟᱜ ᱦᱚᱸ ᱱᱚᱣᱟ ᱜᱚᱲᱚ ᱵᱚᱱ ᱧᱟᱢ ᱫᱟᱲᱮᱭᱟᱜᱼᱟ᱾ ᱛᱟᱨᱯᱚᱨᱮ ᱞᱟᱹᱭᱫᱟ ভাষার উৎপত্তি ও বিবর্তন, কিভাবে ভাষার সৃষ্টি হয়েছে, ᱢᱮᱱᱫᱚ ᱪᱤᱠᱟᱹ ᱞᱮᱠᱟᱛᱮ ᱯᱟᱹᱨᱥᱤ ᱨᱮᱱᱟᱜ ᱡᱟᱦᱟᱸ ᱥᱤᱨᱡᱚᱱ, ᱮ ᱱᱤᱭᱮ ᱱᱟᱱᱟ ᱢᱚᱛᱚᱵᱟᱫ, ᱡᱮᱢᱚᱱ ᱤᱥᱥᱚᱨᱵᱟᱫ, ᱚᱱᱩᱠᱚᱨᱚᱱᱵᱟᱫ, ᱟন্তঃশব্দ, ধ্বনি থিওরি ইত্যাদি তুলে ধরা হয়েছে। ᱢᱮᱱᱫᱚ ᱯᱟᱹᱨᱥᱤ ᱥᱤᱨᱡᱚᱱ ᱨᱮᱱᱟᱜ ᱡᱟᱦᱟᱸ ᱥᱤᱫᱽᱫᱷᱟᱱᱛᱚ ᱠᱚ ᱥᱮ ᱛᱮᱛᱮᱫ ᱠᱚ ᱵᱟᱰᱟᱭ ᱧᱟᱢᱚᱜ ᱠᱟᱱᱟ ᱱᱚᱰᱮ ᱩᱱᱤ ᱱᱚᱣᱟ ᱠᱚ ᱛᱚᱛᱛᱷᱚ ᱟᱡ ᱤᱫᱤ ᱠᱟᱛᱮ ᱮ ᱜᱟᱞᱢᱟᱨᱟᱣ ᱟᱠᱟᱫᱟ᱾ ᱱᱚᱣᱟ ᱯᱩᱛᱷᱤ ᱨᱮ ᱜᱟᱹᱦᱤᱨ ᱛᱮ ᱚᱞ ᱢᱮᱱᱟᱜ ᱟᱠᱟᱫᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱵᱷᱟᱥᱟᱨ ᱯᱚᱨᱤᱵᱚᱨᱛᱚᱱ᱾ ᱵᱷᱟᱥᱟᱨ ᱯᱚᱨᱤᱵᱚᱨᱛᱚᱱ ᱨᱮ ᱪᱮᱫ ᱪᱮᱫ ᱥᱟᱛᱟᱢ ᱠᱚ ᱢᱮᱱᱟᱜ ᱟᱠᱟᱫᱟ? ᱡᱮ ধ্বনি পরিবর্তন, শব্দ গঠন পরিবর্তন এবং অর্থ পরিবর্তন কিভাবে ঘটে তার ঐতিহাসিক ব্যাখ্যা দেওয়া আছে ᱵᱟ ᱢᱮᱱᱟᱜ ᱟᱠᱟᱫᱟ᱾ 5 ᱱᱟᱢᱵᱟᱨ ᱨᱮ ᱢᱮᱱᱟᱜ ᱟᱠᱟᱫᱟ ᱡᱮ ᱵᱷᱟᱥᱟ ᱩᱯᱚᱵᱷᱟᱥᱟᱨ ᱯᱟᱨᱛᱷᱚᱠᱠᱚ᱾ ᱦᱮᱸ ᱥᱮ, ᱵᱷᱟᱥᱟ ᱩᱯᱚᱵᱷᱟᱥᱟ ᱚᱠᱟ ᱞᱮᱠᱟᱛᱮ ᱵᱷᱮᱜᱟᱨ ᱜᱮᱭᱟ, ᱚᱱᱟ ᱨᱮᱱᱟᱜ ᱵᱳᱭᱥᱤᱥᱴᱚ ᱠᱚ, ᱛᱟদের ᱯᱟᱨᱚᱥᱯᱚᱨᱤᱠ ᱥᱚᱢᱯᱚᱨᱠᱚ ᱮᱵᱚᱝ ᱚᱱᱟ ᱠᱤᱱ ᱛᱟᱞᱟᱨᱮ, ᱵᱷᱟᱥᱟ ᱮᱵᱚᱝ ᱩᱯᱚᱵᱷᱟᱥᱟ ᱠᱤᱱ ᱛᱟᱞᱟᱨᱮ ᱚᱠᱟ ᱞᱮᱠᱟᱱ ᱥᱟᱹᱜᱟᱹᱭ ᱢᱮᱱᱟᱜ ᱟᱠᱟᱫᱟ, ᱮᱵᱚᱝ ᱵᱤᱵᱷᱤᱱᱱᱚ ᱵᱷᱟᱥᱟᱨ ᱯᱚᱨᱤᱵᱟᱨᱜᱚᱛᱚ ᱥᱨᱮণীবিন্যাসের আলোচনা রয়েছে, ᱮᱵᱚᱝ ᱵᱤᱵᱷᱤᱱᱱᱚ ᱯᱟᱹᱨᱥᱤ ᱨᱮᱱᱟᱜ ᱡᱟᱦᱟᱸ ᱥᱨᱮণীবিন্যাস, ᱚᱱᱟ ᱦᱚᱸ ᱤᱫᱤ ᱠᱟᱛᱮ ᱦᱚᱸ ᱜᱟᱞᱢᱟᱨᱟᱣ ᱢᱮᱱᱟᱜ ᱟᱠᱟᱫᱟ᱾ ᱟᱨ ᱱᱚᱰᱮ 6 ᱱᱟᱢᱵᱟᱨ ᱨᱮ ᱢᱮᱱᱟᱜ ᱟᱠᱟᱫᱟ বিশ্বের ভাষাগুলি, ভারতীয় উপমহাদেশের ভাষাগুলির শ্রেণীবিন্যাস, ᱦᱮᱸ, ᱦᱟᱹᱴᱤᱧ, দ্রাবিড়, ইন্দো আর্য, অস্ট্রিক, চীনা তিব্বতীয়ন প্রভৃতি বিশ্লেষণ করা হয়েছে। ᱱᱚᱣᱟ ᱠᱚ ᱡᱟᱦᱟᱸ ᱫᱚ ᱢᱤᱫᱴᱟᱝ ᱫᱨᱟᱵᱤᱲ, ᱤᱱᱫᱳ ᱟᱨᱡᱚ, ᱚᱥᱴᱨᱤᱠ ᱟᱨ ᱪᱤᱱᱟ ᱛᱤᱵᱵᱚᱛᱤᱭᱚ, ᱱᱚᱣᱟ ᱫᱚ ᱯᱩᱱᱭᱟ ᱵᱷᱟᱨᱚᱛ ᱨᱮᱱᱟᱜ ᱡᱟᱦᱟᱸ ᱯᱟᱹᱨᱥᱤ ᱜᱷᱟᱨᱚᱸᱡᱽ ᱨᱮᱱᱟᱜ ᱢᱩᱲ ᱯᱟᱹᱨᱥᱤ ᱜᱷᱟᱨᱚᱸᱡᱽ ᱨᱮᱱᱟᱜ ᱦᱟᱹᱴᱤᱧ ᱠᱟᱱᱟ ᱱᱚᱣᱟ ᱠᱚ ᱯᱩᱱᱭᱟ ᱫᱚ, ᱦᱮᱸ ᱥᱮ, ᱵᱷᱟᱨᱚᱛ ᱨᱮᱱᱟᱜ᱾ ᱛᱚ ᱱᱚᱣᱟ ᱦᱚᱸ ᱢᱤᱫᱴᱟᱝ ᱫᱤᱥᱟᱹ ᱫᱚᱦᱚ ᱨᱮᱱᱟᱜ ᱤᱢᱯᱚᱨᱴᱮᱱᱴ ᱠᱩᱠᱞᱤ ᱜᱮ ᱠᱟᱱᱟ ᱡᱮ ᱵᱷᱟᱨᱚᱛ ᱨᱮᱱᱟᱜ ᱡᱟᱦᱟᱸ ᱯᱟᱹᱨᱥᱤ ᱜᱷᱟᱨᱚᱸᱡᱽ ᱢᱩᱞ ᱫᱚ ᱚᱠᱟ ᱠᱚ ᱯᱟᱹᱨᱥᱤ ᱜᱷᱟᱨᱚᱸᱡᱽ ᱵᱷᱟᱨᱚᱛ ᱨᱮ ᱢᱮᱱᱟᱜ ᱟᱠᱟᱫᱟ᱾ ᱤᱱᱟᱹ ᱯᱚᱨᱮ ᱞᱟᱛᱟᱨ ᱨᱮ 7 ᱱᱟᱢᱵᱟᱨ ᱨᱮ ᱪᱮᱫ ᱞᱟᱹᱭ ᱫᱟᱭ ᱡᱮ ᱟᱫᱷᱩᱱᱤᱠ ᱵᱷᱟᱥᱟ ᱵᱤᱜᱽᱜᱟᱱ᱾ ᱟᱫᱷᱩᱱᱤᱠ ᱵᱷᱟᱥᱟ ᱵᱤᱜᱽᱜᱟᱱ ᱨᱮ ᱪᱮᱫ ᱪᱮᱫ ᱥᱟᱛᱟᱢ ᱠᱚᱭ ᱫᱚᱦᱚ ᱟᱠᱟᱫᱟ? ᱵᱷᱟᱥᱟ ᱵᱤᱜᱽᱜᱟᱱ, ᱜᱚᱴᱷᱚᱱᱢᱩᱞᱚᱠ ᱵᱷᱟᱥᱟ ᱵᱤᱜᱽᱜᱟᱱ, ᱥᱴᱨᱟᱠᱪᱟᱨᱟᱞ ᱞᱤᱝᱜᱩᱭᱤᱥᱴᱤᱠ, ᱨᱩᱯᱟᱱᱛᱚᱨ ᱩৎᱯᱟᱫᱚᱠ ᱵᱮᱠᱚᱨᱚᱱ, ᱴᱨᱟᱱᱥᱯᱷᱚᱨᱢᱮᱥᱚᱱᱟᱞ ᱡᱮᱱᱟᱨᱮᱴᱤᱵᱷ ᱜᱨᱟᱢᱟᱨ ᱱᱤᱭᱮ ᱟᱞᱳᱪᱚᱱᱟ ᱨᱚᱭᱮᱪᱷᱮ᱾ ᱦᱮᱸ, ᱛᱟᱨᱯᱚᱨᱮ ᱢᱩᱪᱟᱹᱫ ᱨᱮ ᱢᱮᱱᱟᱜ ᱟᱠᱟᱫᱟ ᱵᱟᱝᱞᱟ ᱵᱷᱟᱥᱟᱨ ᱵᱤᱵᱚᱨᱛᱚᱱ, ᱵᱟᱝᱞᱟ ᱵᱷᱟᱥᱟᱨ ধ্বনি, শব্দ, বাক্য গঠনের ঐতিহাসিক বিবর্তনও আলোচিত হয়েছে। ᱛᱚ ᱱᱚᱣᱟ ᱠᱚ ᱥᱟᱛᱟᱢ ᱤᱫᱤ ᱠᱟᱛᱮᱫ ᱱᱚᱣᱟ ᱯᱩᱛᱷᱤ ᱨᱮ ᱢᱮᱱᱟᱜ ᱟᱠᱟᱫᱟ᱾ ᱤᱱᱟᱹ ᱯᱚᱨᱮ ᱡᱟᱦᱟᱸ ᱵᱚᱱ ᱧᱮᱞᱮᱫ ᱠᱟᱱᱟ ᱡᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱨᱚᱱᱚᱲ ᱯᱩᱛᱷᱤ ᱠᱟᱱᱟ, ᱦᱮᱸᱥᱮ? ᱛᱚ ᱱᱚᱣᱟ ᱫᱚ ᱟᱵᱚ ᱥᱟᱱᱛᱟᱲᱤ ᱯᱟᱹᱨᱥᱤ ᱨᱮᱱᱟᱜ ᱨᱚᱱᱚᱲ ᱥᱮ ᱵᱮᱠᱚᱨᱚᱱ ᱯᱩᱛᱷᱤ ᱵᱚᱱ ᱢᱮᱛᱟᱜ ᱠᱟᱱᱟ᱾ ᱛᱚ ᱱᱚᱣᱟ ᱫᱚ ᱠᱤᱱᱛᱩ ᱯᱟᱹᱨᱥᱤ ᱥᱟᱬᱮᱥ ᱯᱩᱛᱷᱤ ᱫᱚ ᱞᱟᱹᱭ ᱵᱟᱝ ᱜᱟᱱᱚᱜᱼᱟ, ᱱᱚᱣᱟ ᱫᱚ ᱢᱤᱫᱴᱟᱝ ᱨᱚᱱᱚᱲ ᱨᱮᱱᱟᱜ ᱯᱩᱛᱷᱤ ᱠᱟᱱᱟ᱾ ᱱᱚᱰᱮ ᱞᱟᱹᱭᱫᱟᱭ, ᱯᱚᱱᱰᱤᱛ ᱨᱚᱜᱷᱩᱱᱟᱛᱷ ᱢᱩᱨᱢᱩ ᱨᱚᱪᱤᱛᱚ ᱮᱭ ᱵᱚᱭᱴᱤᱛᱮ ᱥᱟᱶᱛᱟᱞᱤ ᱵᱷᱟᱥᱟᱨ ᱵᱮᱠᱚᱨᱚᱱ ᱜᱨᱚᱱᱛᱷᱚ᱾ ᱯᱚᱱᱰᱤᱛ ᱨᱚᱜᱷᱩᱱᱟᱛᱷ ᱢᱩᱨᱢᱩ ছিলেন অলচিকি লিপির উদ্ভাবক এবং সাঁওতালি ভাষা ও সাহিত্যের অন্যতম পথিকৃৎ। ᱛᱚ ᱱᱚᱣᱟ ᱫᱚ ᱟᱵᱚ ᱠᱷᱟᱴᱚ ᱛᱮᱵᱚᱱ ᱵᱟᱰᱟᱭᱟ ᱥᱮᱵᱚᱱ ᱵᱟᱰᱟᱭ ᱠᱮᱫᱟ᱾ ᱮᱵᱚᱝ ᱜᱨᱚᱱᱛᱷᱚ ᱯᱩᱸᱡᱤᱛᱮ ᱨᱚᱱᱚᱲ, ᱦᱮᱸ, ᱞᱮᱠᱷᱚᱠ ᱯᱚᱱᱰᱤᱛ ᱨᱚᱜᱷᱩᱱᱟᱛᱷ, ᱯᱨᱚᱠᱟᱥ ᱥᱟᱞ ᱫᱚ ᱱᱩᱱᱟᱹᱜ ᱠᱟᱱᱟ, ᱞᱤᱯᱤ ᱫᱚ ᱚᱞᱪᱤᱠᱤ ᱞᱤᱯᱤ ᱛᱮ ᱱᱚᱣᱟ ᱫᱚ ᱚᱞ ᱟᱠᱟᱱᱟ᱾ ᱵᱤᱥᱚᱭ ᱵᱚᱥᱛᱩ ᱪᱮᱫ ᱞᱟᱹᱭᱫᱟᱭ ᱡᱮ ᱥᱟᱶᱛᱟᱞᱤ ᱵᱷᱟᱥᱟᱨ ধ্বনি, শব্দ, বাক্য, কারক, কাল, ক্রিয়া প্রভৃতি বিষয়ের বিশদ বিশ্লেষণ রয়েছে। ᱱᱚᱣᱟ ᱫᱚ ᱡᱟᱦᱟᱸᱭ ᱟᱵᱚ ᱯᱩᱛᱷᱤ ᱠᱚᱵᱚᱱ ᱯᱟᱲᱦᱟᱣ ᱠᱟᱫᱟ, ᱱᱚᱣᱟ ᱯᱚᱱᱰᱤᱛ ᱜᱩᱨᱩ ᱜᱚᱢᱠᱮᱭᱟᱜ ᱯᱩᱛᱷᱤ ᱨᱚᱱᱚᱲ, ᱱᱚᱣᱟ ᱫᱚ ᱟᱹᱰᱤ ᱦᱩᱰᱤᱧ ᱢᱟᱪᱷᱟ ᱜᱮᱭᱟ, ᱡᱟᱦᱟᱸ ᱫᱚ ᱱᱚᱣᱟ ᱠᱚ ᱤᱫᱤ ᱠᱟᱛᱮᱫ ᱢᱮᱱᱟᱜ ᱟᱠᱟᱫᱟ᱾ ᱢᱮᱱᱫᱚ ᱫᱷᱚᱱᱤ, ᱥᱚᱢᱵᱟᱫ, ᱟᱹᱲᱟᱹ, ᱦᱮᱸ, ᱟᱹᱭᱟᱹᱛ, ᱥᱟᱜᱟᱲ, ᱱᱟᱝ, ᱠᱟᱱᱣᱟ ᱯᱨᱚᱵᱷᱨᱤᱛᱤ ᱱᱚᱣᱟ ᱠᱚ ᱥᱟᱛᱟᱢ ᱤᱫᱤ ᱠᱟᱛᱮᱫ ᱱᱚᱣᱟ ᱯᱩᱛᱷᱤ ᱨᱮ ᱢᱮᱱᱟᱜ ᱟᱠᱟᱫᱟ, ᱦᱮᱸ ᱥᱮ᱾ ᱮᱵᱚᱝ ᱱᱚᱣᱟ ᱯᱩᱛᱷᱤ ᱨᱮᱱᱟᱜ ᱡᱟᱦᱟᱸ ᱨᱚᱪᱚᱱᱟ, ᱜᱟᱵᱟᱱ ᱨᱮᱱᱟᱜ ᱥᱮ ᱚᱞ ᱨᱮᱱᱟᱜ ᱩᱫᱽᱫᱮᱥᱥᱚ ᱪᱮᱫ ᱠᱟᱱᱟ? অলচিকি লিপি উদ্ভাবনের পর সাঁওতালি ভাষার নিজস্ব ব্যাকরণ তৈরি করার প্রয়োজনীয়তা অনুভব করেন। ᱛᱚ ᱢᱮᱱᱫᱚ ᱚᱞᱪᱤᱠᱤ ᱞᱤᱯᱤ ᱡᱚᱠᱷᱚᱱ ᱜᱮ ᱜᱩᱨᱩ ᱜᱚᱢᱠᱮᱭ ᱥᱤᱨᱡᱚᱱ ᱠᱮᱫᱟ, ᱮᱵᱚᱝ ᱚᱱᱟ ᱞᱟᱹᱜᱤᱫ ᱛᱮ ᱚᱱᱟ ᱯᱟᱹᱨᱥᱤ ᱨᱮᱱᱟᱜ ᱡᱟᱦᱟᱸ ᱨᱚᱱᱚᱲ ᱯᱩᱛᱷᱤ ᱨᱮᱱᱟᱜ ᱞᱟᱹᱠᱛᱤ ᱛᱟᱦᱮᱸ ᱠᱟᱱᱟ, ᱚᱱᱟ ᱞᱮᱠᱟᱛᱮ ᱱᱚᱣᱟ ᱯᱩᱛᱷᱤ ᱫᱚ ᱜᱩᱨᱩ ᱜᱚᱢᱠᱮᱭ ᱚᱞ ᱞᱮᱫ ᱛᱟᱦᱮᱸ ᱠᱟᱱᱟ᱾ ᱫᱚᱥᱟᱨ ᱯᱚᱭᱮᱱᱴ ᱨᱮ ᱢᱮᱱᱟᱜ ᱠᱟᱫᱟ, সাঁওতালি ভাষাকে লেখ্যরূপ গঠিত ও মান্য করতে এই গ্রন্থ গুরুত্বপূর্ণ ভূমিকা রাখে। ᱮᱵᱚᱝ ᱱᱚᱣᱟ ᱦᱚᱸ ᱢᱤᱫᱴᱟᱝ ᱢᱩᱲᱩᱫ ᱯᱚᱭᱮᱱᱴ ᱠᱟᱱᱟ ᱥᱮ ᱵᱳᱭᱥᱤᱥᱴᱚ ᱠᱟᱱᱟ 2 ᱱᱚᱢᱵᱟᱨ ᱨᱮᱱᱟᱜ, ᱡᱮ সাঁওতালি ভাষাকে লেখ্যরূপে গঠিত ও মান্য করতে এই গ্রন্থের গুরুত্বপূর্ণ ভূমিকা রাখে। ᱦᱮᱸ, ᱮᱵᱚᱝ ᱡᱚᱛᱷᱟᱨᱛᱷᱚ ᱥᱟᱹᱨᱤ ᱠᱟᱛᱷᱟ ᱠᱟᱱᱟ ᱡᱮ ᱡᱚᱠᱷᱚᱱ ᱢᱤᱫᱴᱟᱝ ᱯᱟᱹᱨᱥᱤ ᱨᱮᱱᱟᱜ ᱚᱞ ᱨᱩᱯᱮ ᱧᱟᱢᱟ ᱮᱵᱚᱝ ᱚᱱᱟ ᱨᱮᱱᱟᱜ ᱡᱩᱫᱤ ᱨᱚᱱᱚᱲ ᱵᱟᱝ ᱛᱟᱦᱮᱱᱟ, ᱮᱸᱰᱮᱠᱷᱟᱱ ᱚᱱᱟ ᱫᱚ ᱯᱟᱹᱨᱥᱤ ᱢᱮᱱᱛᱮ ᱜᱮ ᱥᱮ ᱚᱱᱟ ᱯᱟᱹᱨᱥᱤ ᱨᱮᱱᱟᱜ ᱠᱳᱱᱳ ᱫᱟᱢ ᱥᱮ ᱱᱚᱝᱠᱟ ᱟᱨᱠᱤ ᱵᱟᱝ ᱞᱮᱠᱷᱟᱜᱼᱟ ᱡᱚᱛᱷᱟᱛ ᱯᱟᱹᱨᱥᱤ ᱢᱮᱱᱛᱮ, ᱥᱮ ᱚᱱᱟ ᱚᱞ ᱨᱮᱱᱟᱜ ᱡᱟᱦᱟᱸ ᱨᱩᱯ ᱮ ᱮᱢᱚᱜ ᱠᱟᱱᱟ, ᱚᱱᱟ ᱨᱮᱱᱟᱜ ᱠᱳᱱᱳ ᱵᱳᱭᱜᱟᱱᱤᱠ ᱥᱮ ᱱᱚᱝᱠᱟᱱᱟᱜ ᱛᱚᱛᱛᱷᱚ ᱡᱩᱫᱤ ᱵᱟᱝ ᱛᱟᱦᱮᱱᱟ, ᱮᱸᱰᱮᱠᱷᱟᱱ ᱚᱱᱟ ᱫᱚ ᱴᱷᱤᱠ ᱴᱷᱟᱠ ᱵᱟᱝ ᱦᱩᱭ ᱫᱟᱲᱮᱭᱟᱜᱼᱟ᱾ ᱤᱱᱟᱹ ᱯᱚᱨᱮ 3 ᱱᱟᱢᱵᱟᱨ ᱨᱮ ᱡᱟᱦᱟᱸ ᱢᱮᱱᱟᱜ ᱠᱟᱫᱟ, শিক্ষার্থীদের জন্য ভাষা শিখনের সহজ স্তর করে তোলা। ᱮᱵᱚᱝ ᱚᱱᱟ ᱯᱟᱹᱨᱥᱤ ᱪᱤᱠᱟᱹ ᱞᱮᱠᱟᱛᱮ ᱠᱚ ᱥᱮᱬᱟ ᱫᱟᱲᱮᱭᱟᱜᱼᱟ ᱯᱟᱹᱴᱷᱩᱣᱟᱹ ᱠᱚ ᱥᱮ ᱯᱟᱯᱲᱟᱣ ᱠᱚ ᱡᱟᱦᱟᱸᱭ ᱜᱮᱠᱚ ᱯᱟᱲᱦᱟᱜ, ᱛᱚ ᱚᱱᱟ ᱞᱮᱠᱟᱛᱮ ᱢᱤᱫᱴᱟᱝ ᱯᱟᱹᱨᱥᱤ ᱥᱮᱬᱟ ᱨᱮᱱᱟᱜ ᱡᱟᱦᱟᱸ ᱠᱚᱣᱥᱚᱞ ᱥᱮ ᱯᱟᱱᱛᱷᱟ ᱟᱹᱰᱤ ᱥᱚᱦᱚᱡ ᱥᱮ ᱥᱚᱨᱚᱞ ᱞᱮᱠᱟᱛᱮ ᱦᱩᱭ ᱫᱟᱲᱮᱭᱟᱜᱼᱟ᱾ ᱦᱮᱸ, ᱚᱠᱟ ᱞᱮᱠᱟᱛᱮ ᱨᱚᱲ ᱫᱟᱵᱚᱱ, ᱚᱠᱟ ᱞᱮᱠᱟᱱᱟᱜ ᱡᱟᱦᱟᱸ ᱵᱮᱵᱚᱦᱟᱨ ᱛᱟᱵᱚᱱ ᱨᱚᱲ ᱨᱮ ᱠᱟᱛᱷᱟ ᱠᱚ, ᱦᱮᱸ, ᱚᱱᱟ ᱫᱚ ᱨᱚᱱᱚᱲ ᱞᱮᱠᱟᱛᱮ ᱠᱤᱱᱛᱩ ᱚᱱᱟ ᱫᱚ ᱪᱤᱠᱟᱹᱜᱼᱟ, ᱥᱟᱵ ᱨᱟᱠᱟᱵᱚᱜᱼᱟ ᱥᱮ ᱵᱟᱰᱟᱭ ᱧᱟᱢᱚᱜᱼᱟ᱾ ᱤᱱᱟᱹ ᱯᱚᱨᱮ বইয়ের মূল বৈশিষ্ট্য, ᱱᱚᱣᱟ ᱵᱳᱭ ᱨᱮᱱᱟᱜ ᱡᱟᱦᱟᱸ ᱥᱮ ᱯᱩᱛᱷᱤ ᱨᱮᱱᱟᱜ ᱡᱟᱦᱟᱸ ᱢᱩᱲᱩᱫ ᱵᱳᱭᱥᱤᱥᱴᱚ ᱪᱮᱫ ᱠᱟᱱᱟ? ᱡᱮ ᱚᱞᱪᱤᱠᱤ ᱞᱤᱯᱤᱛᱮ ᱯᱨᱚᱛᱷᱚᱢ ᱥᱟᱶᱛᱟᱞᱤ ᱵᱮᱠᱚᱨᱚᱱ ᱵᱳᱭ᱾ 2 ᱱᱚᱢᱵᱚᱨ ᱦᱩᱭᱩᱜ ᱠᱟᱱᱟ ᱫᱷᱚᱱᱤ ᱛᱚᱛᱛᱚ, ᱨᱩᱯ ᱛᱚᱛᱛᱚ, ᱵᱟᱠᱠᱚ ᱛᱚᱛᱛᱚ, ᱠᱟᱨᱚᱠ, ᱠᱨᱤᱭᱟ, ᱠᱟᱞ, ᱥᱚᱵᱫᱚ ᱨᱩᱯ ᱵᱤᱥᱞᱮᱥᱚᱱ, ᱱᱚᱣᱟ ᱠᱚ ᱥᱟᱛᱟᱢ ᱵᱟᱹᱱᱩᱜ ᱨᱮᱦᱚᱸ ᱱᱚᱣᱟ ᱯᱩᱛᱷᱤ ᱨᱮᱫᱚ, ᱠᱤᱱᱛᱩ ᱱᱚᱰᱮ ᱱᱚᱣᱟ ᱫᱚ ᱵᱟᱹᱱᱩᱜ ᱟᱠᱟᱫᱟ, ᱠᱤᱱᱛᱩ ᱞᱟᱛᱟᱨ ᱨᱮᱱᱟᱜ ᱡᱟᱦᱟᱸ ᱢᱮᱱᱟᱜ ᱟᱠᱟᱫᱟ ᱚᱱᱟ ᱠᱚᱜᱮ ᱢᱮᱱᱟᱜ ᱟᱠᱟᱫᱟ᱾ ᱛᱟᱨᱯᱚᱨᱮ ᱱᱚᱰᱮ ᱧᱮᱞᱚᱜ ᱠᱟᱱᱟ ᱡᱮ ᱚᱞᱪᱤᱠᱤ ᱞᱤᱯᱤᱨ ᱱᱤᱭᱚᱢᱟᱵᱚᱞᱤ ᱵᱮᱠᱠᱷᱟ, ᱮᱵᱚᱝ ᱱᱚᱰᱮ ᱠᱷᱟᱴᱚ ᱢᱟᱪᱷᱟᱛᱮ ᱚᱱᱟ ᱨᱮᱱᱟᱜ ᱱᱤᱭᱚᱢ ᱟᱹᱨᱤ ᱠᱚ ᱛᱚᱞ ᱥᱮ ᱞᱟᱹᱭ ᱠᱮᱫᱟᱭ ᱜᱩᱨᱩ ᱜᱚᱢᱠᱮ ᱱᱚᱣᱟ ᱯᱩᱛᱷᱤ ᱛᱟᱞᱟᱛᱮ᱾ ᱵᱷᱟᱥᱟᱨ ᱢᱳᱣᱞᱤᱠ ᱥᱚᱨᱚᱫᱷᱚᱱᱤ ᱳ ᱵᱮᱧᱡᱚᱱ ᱫᱷᱚᱱᱤ ᱛᱟᱹᱞᱤᱠᱟ, ᱱᱚᱣᱟ ᱦᱚᱸ ᱠᱤᱱᱛᱩ ᱱᱚᱣᱟ ᱯᱩᱛᱷᱤ ᱛᱟᱞᱟ ᱛᱮᱜᱮ ᱵᱟᱰᱟᱭ ᱧᱟᱢᱚᱜ ᱠᱟᱱᱟ᱾ ᱨᱟ ᱟᱲᱟᱝ, ᱠᱮᱪᱮᱫ ᱟᱲᱟᱝ, ᱱᱚᱣᱟ ᱠᱚ᱾ ᱛᱟᱨᱯᱚᱨᱮ ᱢᱮᱱᱟᱜ ᱠᱟᱫᱟ ᱳᱭᱛᱤᱦᱟᱥᱤᱠ ᱜᱩᱨᱩᱛᱛᱚ᱾ ᱳᱭᱛᱤᱦᱟᱥᱤᱠ ᱜᱩᱨᱩᱛᱛᱚ ᱫᱚ ᱪᱮᱫ ᱠᱟᱱᱟ? ᱡᱮ ᱨᱚᱱᱚᱲ ᱜᱨᱚᱱᱛᱷᱚᱴᱤ ᱥᱟᱶᱛᱟᱞᱤ ᱵᱷᱟᱥᱟᱨ ᱵᱤᱠᱟᱥᱮ ᱮᱠ ᱳᱭᱛᱤᱦᱟᱥᱤᱠ ᱢᱟᱭᱤᱞ ᱯᱷᱚᱞᱚᱠ, ᱚᱞᱪᱤᱠᱤ ᱞᱤᱯᱤᱛᱮ ᱵᱮᱠᱚᱨᱚᱱ ᱪᱚᱨᱪᱟᱨ ᱯᱨᱚᱛᱷᱚᱢ ᱯᱨᱚᱭᱟᱥ, ᱯᱚᱱᱰᱤᱛ ᱨᱚᱜᱷᱩᱱᱟᱛᱷ ᱢᱩᱨᱢᱩ ᱵᱷᱟᱥᱟ ᱟᱱᱫᱳᱞᱚᱱᱮᱨ ᱚᱱᱱᱚᱛᱚᱢ উপকরণ সাঁওতালি ভাষাকে স্বীকৃতি পাওয়ার পথে সহায়ক। ᱦᱮᱸ, ᱱᱚᱣᱟ ᱠᱚ ᱡᱟᱦᱟᱸ ᱳᱭᱛᱤᱦᱟᱥᱤᱠ ᱜᱩᱨᱩᱛᱛᱚ ᱡᱟᱦᱟᱸ ᱥᱮ ᱳᱭᱛᱤᱦᱟᱥᱤᱠ ᱯᱚᱭᱮᱱᱴ ᱠᱚ ᱱᱚᱰᱮ ᱡᱟᱦᱟᱸ ᱵᱟᱰᱟᱭ ᱧᱟᱢᱚᱜ ᱠᱟᱱᱟ, ᱠᱤᱱᱛᱩ ᱡᱷᱚᱛᱚ ᱯᱚᱭᱮᱱᱴ ᱜᱮ ᱠᱤᱱᱛᱩ ᱤᱢᱯᱚᱨᱴᱮᱱᱴ ᱜᱮᱭᱟ, ᱦᱮᱸ ᱥᱮ᱾ ᱡᱚᱠᱷᱚᱱ ᱡᱟᱦᱟᱸ ᱱᱚᱰᱮ ᱵᱚ ᱡᱩᱫᱤ ᱵᱚᱱ ᱞᱟᱹᱭᱟ ᱵᱷᱟᱥᱟ ᱵᱤᱠᱟᱥ ᱳᱭᱛᱤᱦᱟᱥᱤᱠ ᱢᱟᱭᱤᱞ ᱯᱷᱚᱞᱚᱠ, ᱮᱵᱚᱝ ᱱᱚᱣᱟ ᱫᱚᱨᱠᱟᱨ ᱥᱮ ᱞᱟᱹᱠᱛᱤ ᱛᱟᱦᱮᱸ ᱠᱟᱱᱟ ᱡᱟᱦᱟᱸ ᱵᱚᱱ ᱞᱟᱹᱭᱮᱫ ᱠᱟᱱᱟ ᱢᱤᱫᱴᱟᱝ ᱨᱚᱱᱚᱲ ᱯᱩᱛᱷᱤ ᱞᱮᱠᱟᱛᱮ, ᱡᱮᱦᱮᱛᱩ ᱥᱟᱱᱛᱟᱲᱤ ᱯᱟᱹᱨᱥᱤ ᱨᱮᱱᱟᱜ ᱮᱵᱚᱝ ᱚᱞ, ᱥᱟᱱᱛᱟᱲᱤ ᱯᱟᱹᱨᱥᱤ ᱞᱟᱹᱜᱤᱫ ᱡᱟᱦᱟᱸ ᱫᱟᱜᱽᱠᱷᱚᱨ ᱢᱮᱱᱫᱚ ᱚᱞᱪᱤᱠᱤ, ᱚᱱᱟ ᱨᱮᱱᱟᱜ ᱵᱮᱠᱚᱨᱚᱱᱜᱚᱛᱚ ᱵᱮᱠᱠᱷᱟ ᱥᱮ ᱵᱤᱥᱞᱮᱥᱚᱱ, ᱦᱮᱸ, ᱚᱞᱪᱤᱠᱤ ᱞᱤᱯᱤ ᱵᱮᱠᱚᱨᱚᱱ ᱪᱚᱨᱪᱟ ᱨᱮᱱᱟᱜ ᱯᱨᱚᱛᱷᱚᱢ ᱯᱨᱚᱭᱟᱥ ᱮᱵᱚᱝ ᱨᱚᱱᱚᱲ ᱯᱩᱛᱷᱤ ᱞᱮᱠᱟᱛᱮ ᱯᱳᱭᱞᱳ ᱠᱟᱹᱢᱤ ᱦᱚᱨᱟ ᱠᱟᱱᱟ ᱱᱚᱣᱟ ᱨᱚᱱᱚᱲ ᱯᱩᱛᱷᱤ ᱥᱮ ᱨᱚᱱᱚᱲ ᱤᱫᱤ ᱠᱟᱛᱮᱫ᱾ ᱯᱚᱱᱰᱤᱛ ᱨᱚᱜᱷᱩᱱᱟᱛᱷ ᱢᱩᱨᱢᱩ ᱵᱷᱟᱥᱟ ᱟᱱᱫᱳᱞᱚᱱ ᱚᱱᱱᱚᱛᱚᱢᱚ ᱩᱯᱚᱠᱚᱨᱚᱱ᱾ ᱵᱷᱟᱥᱟ ᱟᱱᱫᱳᱞᱚᱱ ᱡᱟᱦᱟᱸ ᱟᱵᱚ ᱯᱟᱹᱨᱥᱤ ᱱᱤᱛᱚᱜ ᱥᱟᱱᱛᱟᱲᱤ ᱯᱟᱹᱨᱥᱤ, ᱦᱮᱸ, ᱵᱚᱱ ᱧᱟᱢ ᱟᱠᱟᱫᱟ, ᱚᱱᱟ ᱨᱮᱱᱟᱜ ᱡᱟᱦᱟᱸ ᱯᱩᱛᱷᱤ ᱠᱚ ᱮᱵᱚᱝ ᱚᱱᱟ ᱥᱟᱶᱦᱮᱫ ᱨᱮᱱᱟᱜ ᱡᱟᱦᱟᱸ ᱫᱚᱨᱠᱟᱨ ᱛᱟᱦᱮᱸ ᱠᱟᱱᱟ, ᱚᱱᱟ ᱫᱚ ᱠᱤᱱᱛᱩ ᱢᱤᱫᱴᱟᱝ ᱜᱩᱨᱩ ᱜᱚᱢᱠᱮ ᱟᱵᱚ ᱚᱱᱟ ᱠᱚᱭ ᱥᱤᱨᱡᱚᱱ ᱦᱚᱴᱚ ᱟᱠᱟᱫ ᱵᱚᱱᱟ ᱟᱨ ᱮᱢ ᱦᱚᱴᱚ ᱟᱠᱟᱫ ᱵᱚᱱᱟ, ᱡᱟᱦᱟᱸ ᱞᱮᱠᱟᱛᱮ ᱟᱵᱚ ᱥᱟᱱᱛᱟᱲᱤ ᱯᱟᱹᱨᱥᱤ ᱡᱮᱣᱮᱫ ᱛᱟᱦᱮᱱ ᱢᱟ ᱥᱮ ᱡᱤᱭᱟᱹᱲ ᱛᱟᱦᱮᱸ ᱫᱟᱲᱮᱭᱟᱜᱼᱟ᱾ ᱚᱱᱟ ᱨᱮᱱᱟᱜ ᱡᱟᱦᱟᱸ ᱠᱚ ᱞᱟᱹᱠᱛᱤᱭᱟᱜ ᱡᱤᱱᱤᱥ ᱠᱚᱫᱚ ᱠᱤᱱᱛᱩ ᱥᱤᱨᱡᱚᱱ ᱦᱚᱴᱚ ᱟᱠᱟᱫᱟᱭ᱾ ᱤᱱᱟᱹ ᱯᱚᱨ ᱡᱟᱦᱟᱸ ᱫᱚ ᱵᱚᱞᱮ ᱥᱟᱶᱛᱟᱞᱤ ᱵᱷᱟᱥᱟ ᱠᱮ ᱥᱤᱠᱨᱤᱛᱤ ᱯᱟᱣᱟᱨ ᱯᱚᱛᱷᱮ ᱥᱚᱦᱟᱭᱚᱠ, ᱦᱮᱸ ᱥᱮ? ᱡᱚᱠᱷᱚᱱ ᱜᱮ ᱢᱤᱫᱴᱟᱝ ᱯᱟᱹᱨᱥᱤ ᱵᱷᱟᱨᱚᱛᱤᱭᱚ ᱥᱚᱝᱵᱤᱫᱷᱟᱱ ᱦᱩᱭᱩᱜ ᱥᱮ ᱯᱟᱹᱨᱥᱤ ᱞᱮᱠᱟᱛᱮ ᱞᱮᱠᱷᱟᱜᱼᱟ ᱥᱮ ᱞᱮᱠᱷᱟ ᱦᱚᱪᱚᱭ ᱞᱟᱹᱜᱤᱫ ᱛᱮ ᱡᱟᱦᱟᱸ ᱠᱚ ᱩᱯᱚᱠᱚᱨᱚᱱ ᱥᱮ ᱠᱨᱟᱭᱴᱮᱨᱤᱭᱟ ᱠᱚ ᱫᱚᱨᱠᱟᱨᱚᱜᱼᱟ, ᱠᱤᱱᱛᱩ ᱚᱱᱟ ᱞᱮᱠᱟᱛᱮ ᱯᱚᱱᱰᱤᱛ ᱜᱩᱨᱩ ᱜᱚᱢᱠᱮ ᱫᱚ ᱠᱤᱱᱛᱩ ᱟᱵᱚ ᱥᱟᱱᱛᱟᱲᱤ ᱯᱟᱹᱨᱥᱤ ᱞᱟᱹᱜᱤᱫ ᱫᱚ ᱥᱟᱱᱟᱢᱟᱜ ᱜᱮ ᱥᱤᱨᱡᱚᱱ ᱦᱚᱴᱚ ᱞᱮᱫ ᱛᱟᱦᱮᱸ ᱠᱟᱱᱟ, ᱦᱮᱸ ᱥᱮ? ᱛᱚ ᱚᱱᱟ ᱞᱮᱠᱟᱛᱮ ᱱᱚᱰᱮᱱᱟᱜ ᱱᱚᱣᱟ ᱯᱩᱛᱷᱤ ᱨᱮᱱᱟᱜ ᱡᱟᱦᱟᱸ ᱢᱟᱭᱤᱞ ᱯᱷᱚᱞᱚᱠ ᱥᱮ ᱯᱚᱱᱰᱤᱛ ᱜᱩᱨᱩ ᱜᱚᱢᱠᱮᱭᱟᱜ ᱡᱟᱦᱟᱸ ᱮᱱᱮᱢ ᱠᱟᱛᱷᱟ ᱱᱚᱰᱮ ᱠᱟᱹᱴᱤᱡ ᱵᱟᱰᱟᱭ ᱧᱟᱢᱚᱜ ᱠᱟᱱᱟ᱾ ᱛᱚ ᱚᱱᱟ ᱞᱮᱠᱟ ᱛᱮᱜᱮ ᱱᱚᱰᱮ ᱢᱩᱪᱟᱹᱫ ᱮᱱᱟ ᱡᱟᱦᱟᱸ ᱨᱚᱱᱚᱲ ᱯᱩᱛᱷᱤ ᱠᱚ ᱤᱫᱤ ᱠᱟᱛᱮᱫ᱾ ᱦᱮᱸ, ᱛᱟᱨᱯᱚᱨᱮ ᱵᱟᱨᱭᱟ ᱯᱮᱭᱟ ᱨᱚᱱᱚᱲ ᱯᱩᱛᱷᱤ ᱨᱮᱱᱟᱜ ᱡᱟᱦᱟᱸ ᱰᱤᱴᱮᱞᱥ ᱠᱚᱫᱚ ᱵᱟᱵᱚᱱ, ᱵᱟᱫ ᱵᱟᱹᱠᱤ ᱛᱟᱦᱮᱱ ᱜᱮᱭᱟ, ᱡᱮᱢᱚᱱ ᱯᱤ ᱳ ᱵᱳᱰᱤᱝᱟᱜ ᱟᱨ ᱠᱮ ᱥᱤ ᱴᱩᱰᱩᱣᱟᱜ, ᱢᱮᱱᱫᱚ ᱡᱟᱦᱟᱸ ᱫᱚ ᱵᱮᱠᱚᱨᱚᱱ ᱯᱟᱴ ᱨᱮ ᱡᱟᱦᱟᱸ ᱯᱩᱛᱷᱤ ᱠᱚ ᱢᱮᱱᱟᱜ ᱟᱠᱟᱫᱟ, ᱚᱱᱟ ᱨᱮᱱᱟᱜ ᱰᱤᱴᱮᱞᱥ ᱫᱚ ᱟᱨᱚ ᱡᱟᱦᱟᱸ ᱵᱟᱹᱠᱤ ᱛᱟᱦᱮᱱᱟ, ᱚᱱᱟ ᱠᱤᱱᱛᱩ ᱛᱟᱭᱚᱢ ᱫᱟᱨᱟᱢ ᱨᱮᱵᱚᱱ ᱜᱟᱞᱢᱟᱨᱟᱣᱟ᱾ ᱟᱨ ᱢᱤᱫᱴᱟᱝ ᱩᱪᱷᱟᱹᱱ ᱡᱟᱦᱟᱸ ᱱᱚᱝᱠᱟ ᱜᱮ ᱡᱮ ᱱᱚᱣᱟ ᱤᱭᱩᱴᱩᱵᱽ ᱛᱟᱞᱟ ᱛᱮᱜᱮ ᱡᱟᱦᱟᱸ ᱢᱤᱫᱴᱟᱝ ᱱᱳᱴᱤᱯᱷᱤᱠᱮᱥᱚᱱ ᱵᱟᱰᱟᱭ ᱦᱚᱪᱚᱭ ᱞᱮᱱᱟ ᱡᱮ WBSSC 2025 ᱞᱟᱹᱜᱤᱫ ᱛᱮ ᱚᱱᱞᱟᱭᱤᱱ ᱵᱮᱪ ᱯᱟᱲᱦᱟᱣ ᱮᱛᱚᱦᱚᱵ ᱟᱠᱟᱱᱟ ᱮᱵᱚᱝ ᱱᱳᱴᱥ ᱦᱚᱸ ᱮᱢ ᱦᱩᱭᱩᱜ ᱠᱟᱱᱟ, PDF note. ᱡᱟᱦᱟᱸᱭ ᱥᱩᱫᱷᱩ ᱱᱳᱴᱥ ᱯᱮ ᱦᱟᱛᱟᱣᱟ, ᱩᱱᱠᱩ ᱞᱟᱹᱜᱤᱫ ᱫᱚ ᱵᱮᱵᱚᱥᱛᱷᱟ ᱢᱮᱱᱟᱜᱼᱟ᱾ ᱡᱟᱦᱟᱸᱭ ᱵᱟᱱᱟᱨ ᱜᱮᱯᱮ ᱠᱚᱨᱟᱣᱟ, ᱚᱱᱞᱟᱭᱤᱱ ᱛᱮ ᱯᱟᱲᱦᱟᱜ ᱟᱯᱮ ᱟᱨ ᱱᱳᱴᱥ ᱯᱮ ᱦᱟᱛᱟᱣᱟ, ᱦᱮᱸ, ᱛᱚ ᱡᱩᱞᱟᱭ ᱪᱟᱸᱫᱳ ᱠᱷᱚᱱᱟᱜ ᱫᱚ ᱠᱤᱱᱛᱩ ᱡᱟᱦᱟᱸ ᱟᱞᱮ ᱯᱮᱰ ᱠᱳᱨᱥ ᱞᱮ ᱫᱚᱦᱚ ᱟᱠᱟᱫᱟ, ᱚᱱᱟ ᱯᱮᱰ ᱠᱳᱨᱥ ᱨᱮᱱᱟᱜ ᱠᱤᱱᱛᱩ ᱮᱢᱟᱣᱩᱱᱴ ᱫᱚ ᱠᱤᱱᱛᱩ ᱵᱟᱹᱲᱛᱤᱜᱼᱟ᱾ ᱱᱚᱣᱟ ᱡᱩᱱ ᱢᱚᱫᱽᱫᱷᱮ ᱨᱮ ᱡᱟᱦᱟᱸᱭ ᱠᱚ ᱥᱮᱞᱮᱫᱚᱜᱼᱟ, ᱩᱱᱠᱩ ᱞᱟᱹᱜᱤᱫ ᱫᱚ ᱱᱚᱣᱟ ᱜᱮ ᱛᱟᱦᱮᱱᱟ, ᱮᱵᱚᱝ ᱡᱩᱞᱟᱭ ᱨᱮ ᱡᱟᱦᱟᱸᱭ ᱠᱚ ᱥᱮᱞᱮᱫᱚᱜᱼᱟ, ᱩᱱᱠᱩ ᱞᱟᱹᱜᱤᱫ ᱫᱚ ᱠᱤᱱᱛᱩ ᱚᱱᱟ ᱠᱳᱨᱥ ᱨᱮᱱᱟᱜ ᱡᱟᱦᱟᱸ ᱯᱷᱤᱥ, ᱚᱱᱟ ᱫᱚ ᱠᱤᱱᱛᱩ ᱵᱟᱹᱲᱛᱤᱜᱼᱟ᱾ ᱢᱟ ᱮᱱᱠᱷᱟᱱ ᱡᱟᱦᱟᱸᱭ ᱠᱚ ᱮᱠᱷᱚᱱᱳ ᱱᱚᱣᱟ ᱟᱹᱣᱨᱤ ᱯᱮ ᱥᱮᱞᱮᱫᱚᱜᱼᱟ, ᱡᱟᱦᱟᱸ ᱫᱚ ᱚᱱᱞᱟᱭᱤᱱ ᱵᱮᱪ ᱨᱮ, ᱟᱯᱮ ᱞᱚᱜᱚᱱ ᱯᱮ ᱥᱮᱞᱮᱫᱚᱜᱼᱟ, ᱦᱮᱸ, ᱟᱨ ᱵᱟᱝᱠᱷᱟᱱ ᱛᱟᱭᱚᱢ ᱫᱟᱨᱟᱢ ᱛᱮ ᱚᱱᱟ ᱨᱮᱱᱟᱜ ᱮᱢᱟᱣᱩᱱᱴ ᱫᱚ ᱠᱤᱱᱛᱩ ᱵᱟᱹᱲᱛᱤᱜᱼᱟ᱾ ᱛᱚ ᱱᱚᱝᱠᱟ ᱜᱮ ᱞᱟᱭᱤᱵᱷ ᱠᱞᱟᱥ ᱥᱮ ᱵᱷᱤᱰᱤᱭᱳ ᱨᱮᱠᱚᱨᱰ ᱠᱞᱟᱥ ᱛᱟᱞᱟ ᱛᱮᱜᱮ ᱟᱯᱮ ᱠᱚ ᱥᱟᱢᱟᱝ ᱨᱮ ᱵᱷᱤᱰᱤᱭᱳ ᱠᱚ ᱟᱹᱜᱩ ᱦᱩᱭᱩᱜᱼᱟ᱾ ᱛᱚ ᱱᱳᱴᱥ ᱠᱚ ᱵᱮᱱᱟᱣ ᱦᱩᱭᱩᱜ ᱠᱟᱱᱟ, ᱚᱱᱟ ᱞᱮᱠᱟᱛᱮ ᱵᱷᱤᱰᱤᱭᱳ ᱵᱮᱱᱟᱣ ᱞᱟᱹᱜᱤᱫ ᱴᱟᱭᱤᱢ ᱠᱚ ᱵᱟᱝ ᱧᱟᱢᱚᱜ ᱠᱟᱱᱟ᱾ ᱦᱮᱸ, ᱛᱟᱹᱣ ᱨᱮᱦᱚᱸ ᱪᱮᱥᱴᱟᱭ ᱦᱩᱭᱩᱜ ᱠᱟᱱᱟ ᱢᱤᱫᱴᱟᱝ ᱵᱟᱨᱭᱟ ᱠᱟᱛᱮᱫ ᱥᱚᱯᱛᱟᱦᱚ ᱨᱮ ᱵᱟᱨᱭᱟ ᱯᱮᱭᱟ ᱥᱮ ᱯᱩᱱᱭᱟ ᱠᱟᱛᱮᱫ ᱮᱢ ᱨᱮᱱᱟᱜ ᱥᱮ ᱞᱟᱭᱤᱵᱷ ᱠᱞᱟᱥ ᱠᱚᱨᱟᱣ ᱨᱮᱱᱟᱜ ᱡᱟᱦᱟᱸ ᱚᱠᱛᱚ, ᱚᱱᱟ ᱠᱚ ᱠᱟᱹᱴᱤᱡ ᱢᱮᱱᱴᱮᱱᱥ ᱦᱩᱭᱩᱜ ᱠᱟᱱᱟ᱾ ᱡᱟᱭ ᱦᱳᱠ ᱠᱟᱱᱟ, ᱱᱚᱝᱠᱟ ᱜᱮ ᱟᱨᱚ ᱡᱷᱟᱲᱠᱷᱚᱸᱰ ᱯᱚᱱᱚᱛ ᱨᱮ ᱡᱟᱦᱟᱸ ᱫᱚ ᱚᱸᱰᱮ ᱦᱚᱸ ᱠᱤᱱᱛᱩ ᱱᱚᱣᱟ ᱢᱟᱪᱮᱫ ᱵᱟᱦᱟᱞ ᱨᱮᱱᱟᱜ ᱡᱟᱦᱟᱸ ᱵᱤᱱᱤᱰ, ᱚᱱᱟ ᱦᱚᱸ ᱠᱤᱱᱛᱩ ᱦᱩᱭᱩᱜᱼᱟ᱾ ᱛᱚ ᱚᱱᱟ ᱨᱮᱱᱟᱜ ᱡᱟᱦᱟᱸ ᱥᱤᱞᱮᱵᱟᱥ ᱠᱟᱱᱟ, ᱛᱚ ᱟᱵᱚ ᱵᱚᱱ ᱧᱮᱞ ᱟᱠᱟᱫᱟ ᱚᱱᱟ ᱥᱤᱞᱮᱵᱟᱥ ᱮᱵᱚᱝ ᱱᱚᱣᱟ ᱥᱤᱞᱮᱵᱟᱥ ᱨᱮᱱᱟᱜ ᱠᱟᱹᱴᱤᱡ ᱪᱩᱞᱩᱝ ᱯᱷᱟᱨᱟᱠ ᱢᱮᱱᱟᱜ ᱟᱠᱟᱫᱟ᱾ ᱛᱚ ᱚᱱᱟ ᱨᱮᱱᱟᱜ ᱦᱚᱸ ᱥᱮ ᱚᱱᱟ ᱥᱤᱞᱮᱵᱟᱥ ᱚᱱᱩᱡᱟᱭᱤ ᱞᱮᱠᱟ ᱛᱮᱦᱚᱸ ᱠᱤᱱᱛᱩ ᱢᱤᱫᱴᱟᱝ ᱟᱨ ᱢᱤᱫᱴᱟᱝ ᱯᱮᱰ ᱠᱳᱨᱥ ᱢᱮᱱᱫᱚ ᱚᱱᱞᱟᱭᱤᱱ ᱛᱮ ᱵᱮᱪ ᱥᱟᱯᱲᱟᱣ ᱟᱠᱟᱱᱟ᱾ ᱦᱮᱸ, ᱡᱟᱦᱟᱸᱭ ᱯᱮ ᱡᱩᱫᱤ ᱯᱮ ᱡᱚᱭᱮᱱᱚᱜᱼᱟ, ᱚᱱᱟ ᱫᱚ ᱱᱳᱴᱤᱯᱷᱤᱠᱮᱥᱚᱱ ᱛᱮᱞᱮ ᱵᱟᱰᱟᱭ ᱦᱚᱪᱚ ᱯᱮᱭᱟ᱾ ᱟᱨ ᱱᱚᱣᱟ ᱤᱭᱩᱴᱩᱵᱽ ᱪᱮᱱᱮᱞ ᱨᱮᱜᱮ ᱯᱮ ᱧᱟᱢᱟ ᱮᱵᱚᱝ ᱥᱳᱥᱟᱞ ᱢᱤᱰᱤᱭᱟ ᱡᱟᱦᱟᱸ ᱢᱮᱱᱟᱜ ᱟᱠᱟᱫᱟ, ᱚᱱᱟ ᱨᱮᱦᱚᱸ ᱯᱮ ᱧᱟᱢᱟ᱾ ᱛᱚ ᱢᱟ ᱮᱱᱠᱷᱟᱱ ᱱᱤᱛᱚᱜ ᱞᱮᱠᱟ ᱫᱚ ᱱᱚᱰᱮ ᱜᱤᱧ ᱢᱩᱪᱟᱹᱫ ᱮᱫᱟ᱾ ᱛᱚ